ᱧᱮᱞ ᱠᱤᱫᱟᱹᱧ ᱠᱟᱲᱮ ᱵᱚᱸᱜᱟᱭᱮᱱᱟ, ᱴᱷᱤᱠ ᱜᱮᱭᱟ᱾ ᱠᱟᱲᱮ ᱵᱚᱸᱜᱟ ᱨᱮ ᱟᱭᱢᱟ ᱠᱩᱠᱞᱤ ᱛᱤᱸᱜᱩᱱ ᱠᱟᱱᱟ ᱥᱮ ᱚᱱᱟ ᱨᱮᱱᱟᱜ, ᱪᱮᱫᱟᱜ ᱥᱮ ᱢᱤᱫᱴᱮᱱ ᱪᱩᱴᱤ ᱵᱳᱭ ᱛᱮ ᱠᱚ ᱫᱩᱲᱩᱵ ᱞᱮᱱᱟ, ᱦᱚᱭᱛᱳ ᱟᱠᱚᱭᱤᱡ ᱢᱟᱹᱡᱷᱤ ᱵᱟᱵᱟ ᱥᱮ ᱟᱛᱳ ᱨᱮᱱ ᱦᱚᱲ ᱠᱚ ᱵᱚᱸᱜᱟ ᱞᱮᱠᱷᱟᱱ ᱠᱚ ᱴᱷᱤᱠ ᱜᱮᱭᱟ᱾ ᱪᱩᱴᱤ ᱵᱳᱭ ᱫᱩᱲᱩᱵ ᱠᱟᱛᱮ ᱡᱟᱦᱟᱸ ᱧᱮᱞ ᱮᱱᱟ, ᱚᱱᱟ ᱡᱚᱦᱟᱨ ᱜᱚᱸᱥᱟᱭ ᱢᱮᱱ ᱮᱱᱟ᱾ ᱟᱨ ᱥᱚᱵᱪᱮᱭᱮ ᱢᱟᱨᱟᱝ ᱠᱟᱛᱷᱟ, ᱠᱟᱲᱮ ᱵᱚᱸᱜᱟ ᱯᱚᱨ ᱚᱸᱰᱮ ᱠᱚ ᱢᱩᱨᱠᱷᱤ ᱵᱟᱛᱟᱥᱟ ᱠᱚ ᱵᱚᱸᱜᱟ ᱠᱮᱫᱟ ᱠᱚ᱾ ᱢᱮᱱᱠᱷᱟᱱ ᱢᱟᱱᱮ ᱦᱮᱸᱫᱮ ᱥᱩᱛᱟᱹᱢ ᱨᱮᱱᱟᱜ ᱜᱤᱨᱟᱹ ᱛᱚᱞ ᱞᱮᱱᱠᱷᱟᱱ ᱜᱮ ᱩᱱᱠᱩ ᱯᱟᱹᱨᱤᱥ ᱨᱮᱱ ᱥᱟᱱᱟᱢ ᱦᱚᱲ ᱠᱚ ᱪᱷᱩᱛᱩᱜᱼᱟ᱾ ᱟᱫᱚ ᱚᱱᱟ ᱞᱮᱠᱟᱛᱮ ᱟᱵᱚᱨᱮᱱ ᱦᱟᱯᱲᱟᱢ ᱠᱚ, ᱟᱠᱚ ᱵᱚᱝᱥᱚ ᱨᱮᱱ ᱦᱟᱯᱲᱟᱢ ᱠᱚᱠᱚ ᱪᱷᱩᱛ ᱟᱠᱟᱱ ᱠᱷᱟᱹᱛᱤᱨ ᱛᱮ ᱜᱤᱨᱟᱹ ᱛᱚᱞ ᱥᱟᱶ ᱥᱟᱶᱛᱮ ᱱᱩᱠᱩ ᱚᱲᱟᱜ ᱨᱮ ᱱᱤᱨᱟᱢᱤᱥ ᱠᱚ ᱡᱚᱢᱟ, ᱟᱨ ᱱᱩᱠᱩ ᱥᱟᱥᱟᱝ ᱵᱟᱠᱚ ᱡᱚᱢᱟ, ᱱᱩᱠᱩ ᱥᱩᱱᱩᱢ ᱵᱟᱠᱚ ᱡᱚᱢᱟ, ᱥᱩᱱᱩᱢ ᱵᱟᱠᱚ ᱚᱡᱚᱜᱟ, ᱤᱱᱟᱹᱜ ᱠᱚ ᱫᱤᱱ ᱩᱵ ᱨᱟᱢᱟ ᱵᱟᱠᱚ ᱜᱮᱫᱚᱜᱼᱟ, ᱡᱟᱦᱟᱸ ᱨᱮ ᱯᱮᱲᱟ ᱚᱲᱟᱜ ᱠᱚ ᱪᱟᱞᱟᱜᱼᱟ, ᱱᱚᱰᱮ ᱵᱟᱠᱚ ᱜᱚᱰ ᱡᱚᱦᱟᱨᱟ, ᱜᱚᱰ ᱡᱚᱦᱟᱨ ᱵᱟᱠᱚ ᱟᱛᱟᱝᱟ᱾ ᱛᱟ ᱱᱚᱝᱠᱟ ᱟᱠᱚᱣᱟᱜ ᱱᱚᱣᱟ ᱦᱤᱸᱥ ᱨᱮ ᱥᱟᱱᱟᱢ ᱦᱚᱲ ᱜᱮ ᱪᱷᱩᱛ ᱠᱚ ᱛᱟᱦᱮᱱᱟ᱾ ᱪᱷᱩᱛ ᱠᱩᱯᱩᱫ ᱨᱮ ᱢᱮᱱᱟᱜ ᱠᱚ ᱠᱷᱟᱹᱛᱤᱨ ᱛᱮ ᱡᱚᱠᱷᱚᱱ ᱠᱟᱲᱮ ᱠᱚ ᱵᱚᱸᱜᱟᱭᱟ, ᱡᱚᱡᱚᱢ ᱛᱤ ᱛᱮ ᱵᱟᱠᱚ ᱵᱚᱸᱜᱟᱭᱟ᱾ ᱠᱤᱪᱷᱩ ᱦᱚᱲ ᱠᱚ ᱢᱮᱱᱫᱟ ᱡᱮ ᱢᱟᱨᱟᱝ ᱵᱩᱨᱩ ᱟᱨ ᱯᱩᱨᱩᱫᱷᱩᱞ ᱵᱟᱝᱢᱟ ᱡᱚᱡᱚᱢ ᱛᱤ ᱛᱮ ᱮᱢᱟ ᱠᱚ ᱠᱷᱟᱹᱛᱤᱨ ᱛᱮ ᱥᱮ ᱱᱩᱠᱤᱱ ᱫᱚ ᱵᱟᱹᱠᱤᱱ ᱜᱚᱡ ᱠᱟᱱᱟ ᱥᱮ ᱪᱮᱫ ᱠᱚ ᱞᱟᱹᱭᱫᱟ, ᱚᱱᱠᱟ ᱢᱤᱫᱴᱮᱱ ᱢᱟᱨᱟᱝ ᱵᱩᱨᱩ ᱪᱮᱫᱟᱜ ᱞᱮᱸᱜᱟ ᱛᱤ ᱛᱮᱵᱚᱱ ᱮᱢᱟᱭᱟ ᱵᱚᱞᱮ? ᱦᱮᱸ, ᱠᱟᱛᱷᱟ ᱦᱩᱭᱩᱜ ᱠᱟᱱᱟ, ᱢᱟᱨᱟᱝ ᱵᱩᱨᱩ ᱛᱟᱦᱚᱞᱮ ᱪᱮᱫᱟᱜ ᱵᱚᱱ ᱱᱟᱲᱠᱟᱭᱮ ᱠᱟᱱᱟ? ᱞᱮᱸᱜᱟ ᱛᱤ ᱛᱮ ᱵᱚᱸᱜᱟ ᱯᱚᱨ, ᱠᱟᱲᱮ ᱵᱚᱸᱜᱟ ᱯᱚᱨ, ᱚᱱᱟ ᱯᱤᱸᱰᱟᱹ ᱨᱮᱜᱮ ᱚᱸᱰᱮ ᱜᱮ ᱢᱩᱲᱠᱤ ᱵᱟᱛᱟᱥᱟ ᱵᱚᱸᱜᱟ ᱛᱤᱱᱟᱹᱜ ᱡᱚᱛᱷᱟᱛ ᱛᱟᱵᱚᱱᱟ? ᱵᱟᱝ, ᱵᱷᱟᱸᱰᱟᱱ ᱨᱮᱫᱚ ᱢᱩᱲᱠᱤ ᱵᱟᱛᱟᱥᱟ ᱫᱚ ᱵᱟᱝ ᱵᱚᱸᱜᱟᱜᱼᱟ᱾ ᱡᱚᱦᱟᱨ, ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱭ᱾ ᱛᱮᱦᱮᱧ ᱫᱚ ᱡᱟᱦᱟᱸ ᱤᱧᱟᱹᱜ ᱯᱟᱥ ᱨᱮ ᱫᱩᱲᱩᱵ ᱠᱟᱱᱟᱭ, ᱥᱟᱱᱟᱢ ᱦᱚᱲ ᱜᱮᱵᱚᱱ ᱩᱨᱩᱢᱮᱭᱟ, ᱧᱩᱛᱩᱢ ᱨᱮᱱᱟᱜ ᱞᱟᱹᱠᱛᱤ ᱵᱟᱹᱱᱩᱜᱼᱟ, ᱮᱱᱛᱮ ᱨᱮᱦᱚᱸ ᱡᱟᱦᱟᱸ ᱥᱟᱱᱛᱟᱲ ᱡᱟᱹᱛᱤ ᱠᱚᱣᱟᱜ ᱥᱟᱹᱨᱤ ᱫᱷᱚᱨᱚᱢ, ᱫᱷᱚᱨᱚᱢ ᱠᱚᱫᱚ ᱡᱚᱢᱥᱤᱢ ᱵᱤᱱᱛᱤ ᱤᱫᱤ ᱠᱟᱛᱮ ᱟᱹᱰᱤ ᱟᱨᱯᱟᱛ ᱠᱟᱛᱷᱟᱭ ᱢᱮᱱᱮᱫ ᱛᱟᱵᱚᱱᱟᱭ, ᱚᱞᱮᱫ ᱛᱟᱵᱚᱱᱟᱭ, ᱮᱵᱚᱝ ᱚᱱᱟ ᱚᱞ ᱯᱩᱛᱷᱤ ᱫᱮᱥ ᱫᱤᱥᱚᱢ ᱛᱟᱞᱟᱛᱮ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱛᱟᱞᱟᱛᱮ ᱥᱟᱱᱛᱟᱲ ᱡᱟᱹᱛᱤ ᱠᱚᱣᱟᱜ ᱩᱯᱨᱩᱢ ᱵᱟᱧᱪᱟᱣ ᱫᱚᱦᱚ ᱥᱮ ᱵᱮᱨᱮᱞ ᱨᱟᱠᱟᱵ ᱮᱫᱟᱭ, ᱢᱤᱫ ᱨᱚᱠᱚᱢ ᱞᱟᱹᱭ ᱜᱟᱱᱚᱜᱼᱟ᱾ ᱡᱤᱭᱟᱹᱲ ᱫᱚᱦᱚ, ᱥᱟᱱᱛᱟᱲ ᱡᱟᱹᱛᱤ ᱨᱮᱱᱟᱜ ᱟᱠᱚᱣᱟᱜ ᱡᱟᱹᱛᱤ ᱫᱷᱚᱨᱚᱢ ᱨᱮᱠᱚ ᱛᱟᱦᱮᱱ ᱢᱟ, ᱱᱚᱝᱠᱟ ᱤᱫᱤ ᱠᱟᱛᱮ ᱜᱮ ᱥᱮ ᱮᱠᱥᱯᱟᱨᱴ ᱥᱮ ᱵᱤᱥᱮᱥᱚᱡᱽᱜᱚ ᱞᱟᱹᱭ ᱜᱟᱱᱚᱜᱼᱟ᱾ ᱪᱮᱫᱟᱜ ᱥᱮ ᱢᱤᱫᱴᱮᱱ ᱯᱨᱳᱜᱨᱟᱢ ᱨᱮᱧ ᱪᱟᱞᱟᱣ ᱞᱮᱱᱟ, ᱢᱤᱫᱴᱮᱱ ᱯᱮᱲᱟ ᱚᱲᱟᱜ ᱱᱮᱣᱛᱟ ᱚᱲᱟᱜ ᱨᱤᱧ ᱥᱮᱱ ᱞᱮᱱᱟ, ᱚᱸᱰᱮ ᱢᱤᱫᱴᱮᱱ ᱠᱟᱹᱢᱤ ᱦᱚᱨᱟᱧ ᱧᱮᱞ ᱠᱮᱫᱟ ᱵᱷᱟᱸᱰᱟᱱ ᱨᱮ᱾ ᱛᱚ ᱠᱤᱪᱷᱩ ᱡᱤᱱᱤᱥᱤᱧ ᱧᱮᱞ ᱠᱟᱛᱮ ᱚᱱᱟ ᱤᱫᱤ ᱠᱟᱛᱮ ᱜᱮ ᱠᱩᱠᱞᱤ ᱨᱚᱯᱚᱲᱚᱜᱼᱟ᱾ ᱪᱮᱫᱟᱜ ᱥᱮ ᱵᱟᱝ ᱵᱤᱥᱮᱥᱚᱡᱽᱜᱚ ᱴᱷᱮᱱ ᱜᱮ ᱱᱤᱭᱟᱹ ᱤᱫᱤ ᱠᱟᱛᱮ ᱚᱲᱮ ᱟᱨᱯᱟᱛ ᱵᱟᱰᱟᱭ ᱨᱮᱱᱟᱜ ᱞᱟᱹᱠᱛᱤ ᱢᱮᱱᱟᱜᱼᱟ᱾ ᱚᱠᱟᱴᱟᱜ ᱴᱷᱤᱠ ᱠᱟᱱᱟ ᱵᱷᱩᱞ ᱠᱟᱱᱟ ᱚᱱᱟ ᱱᱤᱭᱮ ᱟᱞᱳᱪᱚᱱᱟ ᱞᱟᱹᱠᱛᱤ ᱠᱟᱱᱟ᱾ ᱪᱮᱫᱟᱜ ᱥᱮ ᱥᱟᱱᱛᱟᱲᱤ ᱴᱩᱰᱮ ᱨᱮ ᱥᱟᱱᱛᱟᱲ ᱡᱟᱹᱛᱤ ᱠᱚᱣᱟᱜ ᱥᱟᱹᱨᱤ ᱫᱷᱚᱨᱚᱢ ᱤᱫᱤ ᱠᱟᱛᱮ ᱥᱮ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱠᱟᱛᱮ ᱥᱮ ᱚᱨᱮ ᱟᱨᱯᱟᱛ ᱟᱹᱨᱤᱪᱟᱹᱞᱤ ᱥᱟᱱᱛᱟᱲ ᱡᱟᱹᱛᱤ ᱠᱚᱣᱟᱜ ᱱᱮᱢᱟᱪᱟᱨ ᱛᱷᱩᱛᱤ ᱥᱟᱱᱟᱢᱟᱜ ᱜᱮ ᱜᱩᱨᱩ ᱵᱟᱵᱟ ᱛᱟᱞᱟᱛᱮ ᱟᱨᱛᱤᱜ ᱠᱟᱱᱟ᱾ ᱚᱠᱟᱴᱟᱜ ᱟᱨ ᱱᱤᱭᱟᱹ ᱨᱮᱱᱟᱜ ᱦᱚᱲ ᱦᱚᱯᱚᱱ ᱫᱮᱥ ᱫᱤᱥᱚᱢ ᱠᱷᱚᱱ ᱠᱚ ᱯᱷᱳᱱ ᱮᱫᱟ, ᱱᱤᱭᱟᱹ ᱨᱮ ᱟᱹᱰᱤ ᱠᱩᱠᱞᱤ ᱛᱮᱞᱟ ᱠᱚ ᱠᱷᱚᱡᱽ ᱡᱚᱱᱚᱜ ᱠᱟᱱᱟ ᱟᱸᱡᱚᱢ ᱱᱤᱭᱟᱹ ᱤᱫᱤ ᱠᱟᱛᱮ᱾ ᱛᱟᱨ ᱡᱚᱱᱱᱮ ᱱᱚᱝᱠᱟᱱᱟᱜ ᱢᱤᱫᱴᱮᱱ ᱠᱟᱹᱢᱤ ᱦᱚᱨᱟ ᱫᱤᱥᱟᱹᱭᱮᱱᱟ, ᱡᱟᱦᱟᱸ ᱫᱚ ᱢᱤᱫᱴᱮᱱ ᱟᱹᱰᱤ ᱴᱷᱤᱠ ᱥᱮ ᱵᱮᱴᱷᱤᱠ ᱚᱱᱟ ᱫᱚ ᱜᱚᱞᱯᱷᱚ ᱛᱟᱞᱟᱛᱮ ᱜᱩᱨᱩ ᱵᱟᱵᱟ, ᱥᱟᱹᱨᱤ ᱫᱷᱚᱨᱚᱢ ᱜᱩᱨᱩ ᱵᱟᱵᱟ ᱥᱚᱢᱟᱡᱽ ᱠᱤᱥᱠᱩ ᱴᱷᱮᱱ ᱠᱷᱚᱱ ᱵᱚᱱ ᱵᱟᱰᱟᱭ ᱡᱚᱝ ᱠᱷᱟᱡ᱾ ᱯᱳᱭᱞᱳ ᱨᱮ ᱜᱩᱨᱩ ᱵᱟᱵᱟ ᱡᱚᱦᱟᱨ ᱜᱮ ᱠᱷᱟᱡ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱛᱮᱦᱮᱧ ᱢᱤᱫ ᱯᱮᱲᱟ ᱚᱲᱟᱜ ᱤᱧ ᱥᱮᱱ ᱞᱮᱱᱟ, ᱛᱚ ᱯᱩᱨᱵᱚ ᱵᱚᱨᱫᱷᱚᱢᱟᱱ ᱫᱷᱟᱢᱟᱥ ᱧᱩᱨᱩᱜ ᱠᱟᱱᱟ, ᱚᱸᱰᱮ ᱴᱷᱮᱱ ᱵᱷᱟᱸᱰᱟᱱ ᱠᱟᱹᱢᱤ ᱨᱮ ᱪᱟᱞᱟᱣ ᱦᱩᱭᱱᱟ, ᱡᱟᱦᱟᱸ ᱫᱚ ᱧᱮᱞ ᱠᱤᱫᱟᱹᱧ ᱠᱟᱲᱮ ᱵᱚᱸᱜᱟᱭᱮᱱᱟ, ᱴᱷᱤᱠ ᱜᱮ, ᱠᱟᱲᱮ ᱵᱚᱸᱜᱟ ᱨᱮ ᱟᱭᱢᱟ ᱠᱩᱠᱞᱤ ᱛᱤᱸᱜᱩᱱ ᱠᱟᱱᱟ ᱥᱮ ᱚᱱᱟ ᱨᱮᱱᱟᱜ, ᱪᱮᱫᱟᱜ ᱥᱮ ᱢᱤᱫᱴᱮᱱ ᱪᱩᱴᱤ ᱵᱳᱭ ᱛᱮ ᱠᱚ ᱫᱩᱲᱩᱵ ᱞᱮᱱᱟ, ᱦᱚᱭᱛᱳ ᱟᱠᱚᱭᱤᱡ ᱢᱟᱹᱡᱷᱤ ᱵᱟᱵᱟ ᱥᱮ ᱟᱛᱳ ᱨᱮᱱ ᱦᱚᱲ ᱠᱚ ᱵᱚᱸᱜᱟ ᱞᱮᱠᱷᱟᱱ ᱠᱚ ᱴᱷᱤᱠ ᱜᱮᱭᱟ᱾ ᱪᱩᱴᱤ ᱵᱳᱭ ᱫᱩᱲᱩᱵ ᱠᱟᱛᱮ ᱡᱟᱦᱟᱸ ᱧᱮᱞ ᱮᱱᱟ, ᱚᱱᱟ ᱡᱚᱦᱟᱨ ᱜᱚᱸᱥᱟᱭ ᱢᱮᱱ ᱮᱱᱟ᱾ ᱟᱨ ᱥᱚᱵᱪᱮᱭᱮ ᱢᱟᱨᱟᱝ ᱠᱟᱛᱷᱟ, ᱠᱟᱲᱮ ᱵᱚᱸᱜᱟ ᱯᱚᱨ ᱚᱸᱰᱮ ᱠᱚ ᱢᱩᱨᱠᱤ ᱵᱟᱛᱟᱥᱟ ᱠᱚ ᱵᱚᱸᱜᱟ ᱠᱮᱫᱟ ᱠᱚ᱾ ᱱᱤᱭᱟᱹ ᱢᱩᱨᱠᱤ ᱵᱟᱛᱟᱥᱟ ᱤᱫᱤ ᱠᱟᱛᱮ ᱪᱮᱫ ᱮᱢ ᱢᱮᱱ ᱛᱟᱵᱚᱱᱟ ᱜᱩᱨᱩ ᱵᱟᱵᱟ ᱠᱷᱟᱡ? ᱦᱮᱸ, ᱫᱮᱥ ᱫᱤᱥᱚᱢ ᱨᱮᱱ ᱤᱧ ᱨᱮᱱ ᱥᱟᱹᱨᱤ ᱫᱷᱚᱨᱚᱢ ᱮᱸᱜᱟᱧ ᱟᱹᱯᱩᱧ ᱛᱟᱠᱚ ᱴᱷᱮᱱ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱠᱟᱛᱷᱟ ᱦᱩᱭᱩᱜ ᱠᱟᱱᱟ, ᱵᱷᱟᱸᱰᱟᱱ ᱡᱟᱦᱟᱸ ᱟᱵᱚᱣᱟᱜ ᱢᱮᱱᱟᱜ ᱛᱟᱵᱚᱱ ᱫᱚ, ᱵᱷᱟᱸᱰᱟᱱ ᱫᱚ ᱢᱤᱫᱴᱟᱝ ᱢᱟᱹᱱᱢᱤᱭᱟᱜ ᱢᱩᱪᱟᱹᱫ ᱠᱟᱹᱢᱤ ᱦᱚᱨᱟ ᱠᱟᱱᱟ᱾ ᱢᱟᱹᱱᱢᱤ ᱦᱚᱭᱛᱳ ᱡᱚᱱᱢᱚᱭᱮᱱᱟᱭ, ᱡᱟᱱᱟᱢ ᱠᱟᱛᱮ ᱱᱩᱭ ᱫᱚ ᱫᱟᱬᱟ ᱠᱮᱫᱟᱭ, ᱠᱟᱹᱢᱤ ᱠᱮᱫᱟᱭ, ᱠᱤᱥᱱᱤ ᱠᱮᱫᱟᱭ, ᱵᱳᱜᱮ ᱠᱮᱫᱟᱭ, ᱵᱟᱹᱲᱤᱡ ᱠᱮᱫᱟᱭ, ᱴᱷᱟᱹᱠᱩᱨ ᱴᱷᱮᱱ ᱥᱩᱯᱨᱩᱫ ᱞᱟᱹᱜᱤᱫ ᱢᱩᱪᱟᱹᱫ ᱨᱮ ᱱᱩᱭᱟᱜ ᱫᱚ ᱡᱟᱦᱟᱸ ᱜᱚᱡ ᱮᱱ ᱫᱚᱭ ᱵᱷᱟᱸᱰᱟᱱ ᱠᱟᱹᱢᱤ ᱦᱩᱭᱩᱜᱼᱟ᱾ ᱱᱚᱣᱟ ᱵᱷᱟᱸᱰᱟᱱ ᱡᱟᱦᱟᱸ ᱠᱟᱹᱢᱤ ᱨᱮᱫᱚ ᱟᱵᱚ ᱡᱚᱠᱷᱚᱱ ᱜᱮ ᱢᱤᱫᱴᱟᱝ ᱦᱚᱲᱟᱜ ᱵᱷᱟᱸᱰᱟᱱ ᱵᱚᱱ ᱠᱟᱹᱢᱤᱭᱟ, ᱢᱩᱪᱟᱹᱫ ᱠᱟᱹᱢᱤ ᱵᱚᱱ ᱥᱟᱵᱟ, ᱜᱤᱨᱟᱹ ᱛᱚᱞ ᱞᱮᱱᱠᱷᱟᱱ ᱜᱮ, ᱢᱮᱱᱠᱷᱟᱱ ᱢᱟᱱᱮ ᱦᱮᱸᱫᱮ ᱥᱩᱛᱟᱹᱢ ᱨᱮᱱᱟᱜ ᱜᱤᱨᱟᱹ ᱛᱚᱞ ᱞᱮᱱᱠᱷᱟᱱ ᱜᱮ ᱩᱱᱠᱩ ᱯᱟᱹᱨᱤᱥ ᱨᱮᱱ ᱥᱟᱱᱟᱢ ᱦᱚᱲ ᱠᱚ ᱪᱷᱩᱛᱩᱜᱼᱟ᱾ ᱡᱟᱦᱟᱸ ᱯᱟᱹᱨᱤᱥ ᱨᱮᱱ ᱦᱚᱲᱮ ᱜᱚᱡ ᱜᱩᱨ ᱟᱠᱟᱱᱟ, ᱩᱱᱠᱩ ᱚᱱᱟ ᱯᱟᱹᱨᱤᱥ ᱨᱮᱱ ᱥᱟᱱᱟᱢ ᱦᱚᱲ ᱠᱚ ᱪᱷᱩᱛᱩᱜᱼᱟ᱾ ᱚᱱᱟ ᱥᱟᱶ ᱥᱟᱶᱛᱮ ᱚᱱᱟ ᱯᱟᱹᱨᱤᱥ ᱨᱮᱱ ᱡᱟᱦᱟᱸᱭ ᱦᱟᱯᱲᱟᱢ ᱵᱚᱸᱜᱟ ᱠᱚ ᱢᱮᱱᱟᱜ ᱠᱚᱫᱚ, ᱱᱩᱠᱩ ᱥᱟᱱᱟᱢ ᱠᱚ ᱪᱷᱩᱛᱩᱜᱼᱟ᱾ ᱟᱠᱚ ᱚᱲᱟᱜ ᱨᱮᱱᱟᱜ ᱥᱟᱱᱟᱢ ᱵᱚᱸᱜᱟ ᱵᱩᱨᱩ ᱡᱟᱦᱟᱸ ᱠᱟᱹᱢᱤ ᱠᱚ ᱚᱱᱟ ᱫᱤᱱᱟᱹᱢ ᱨᱮᱱᱟᱜ ᱢᱮᱱᱟᱜ ᱫᱚ, ᱫᱷᱩᱯ ᱫᱷᱩᱬᱟᱹ ᱛᱷᱮᱠᱮ ᱮᱦᱚᱵ ᱠᱟᱛᱮ, ᱜᱮᱡ ᱜᱩᱨᱤᱡ ᱛᱷᱮᱠᱮ ᱮᱦᱚᱵ ᱠᱟᱛᱮ, ᱥᱮ ᱱᱩᱠᱩ ᱟᱨᱚ ᱡᱟᱦᱟᱸ ᱥᱩᱱᱩᱢ ᱥᱮᱸᱫᱮᱡ ᱥᱮ ᱟᱠᱚ ᱵᱚᱸᱜᱟ ᱵᱩᱨᱩ ᱥᱮ ᱥᱤᱸᱫᱩᱨ ᱠᱚ, ᱱᱚᱣᱟ ᱠᱚ ᱥᱟᱱᱟᱢ ᱠᱚ ᱱᱩᱠᱩᱣᱟᱜ ᱚᱱᱟ ᱪᱷᱩᱛ ᱨᱮ ᱵᱟᱪᱚᱠᱚᱜ ᱛᱟᱠᱚᱣᱟ᱾ ᱟᱪᱪᱷᱟ᱾ ᱟᱫᱚ ᱚᱱᱟ ᱞᱮᱠᱟᱛᱮ ᱟᱵᱚᱨᱮᱱ ᱦᱟᱯᱲᱟᱢ ᱠᱚ, ᱟᱠᱚ ᱵᱚᱝᱥᱚ ᱨᱮᱱ ᱦᱟᱯᱲᱟᱢ ᱠᱚᱠᱚ ᱪᱷᱩᱛ ᱟᱠᱟᱱ ᱠᱷᱟᱹᱛᱤᱨ ᱛᱮ ᱜᱤᱨᱟᱹ ᱛᱚᱞ ᱥᱟᱶ ᱥᱟᱶᱛᱮ ᱱᱩᱠᱩ ᱚᱲᱟᱜ ᱨᱮ ᱱᱤᱨᱟᱢᱤᱥ ᱠᱚ ᱡᱚᱢᱟ᱾ ᱱᱩᱠᱩ ᱥᱟᱥᱟᱝ ᱵᱟᱠᱚ ᱡᱚᱢᱟ, ᱱᱩᱠᱩ ᱥᱩᱱᱩᱢ ᱵᱟᱠᱚ ᱡᱚᱢᱟ, ᱥᱩᱱᱩᱢ ᱵᱟᱠᱚ ᱚᱡᱚᱜᱟ, ᱤᱱᱟᱹ ᱠᱚ ᱫᱤᱱ ᱩᱵ ᱨᱟᱢᱟ ᱵᱟᱠᱚ ᱜᱮᱫᱚᱜᱼᱟ, ᱡᱟᱦᱟᱸᱨᱮ ᱯᱮᱲᱟ ᱚᱲᱟᱜ ᱠᱚ ᱪᱟᱞᱟᱜᱼᱟ, ᱱᱚᱰᱮ ᱵᱟᱠᱚ ᱜᱚᱰ ᱡᱚᱦᱟᱨᱟ, ᱜᱚᱰ ᱡᱚᱦᱟᱨ ᱵᱟᱠᱚ ᱟᱛᱟᱝᱟ᱾ ᱛᱚ ᱱᱚᱝᱠᱟ ᱟᱠᱚᱣᱟᱜ ᱱᱚᱣᱟ ᱦᱤᱸᱥ ᱨᱮ ᱥᱟᱱᱟᱢ ᱦᱚᱲ ᱜᱮ ᱪᱷᱩᱛ ᱠᱚ ᱛᱟᱦᱮᱱᱟ᱾ ᱪᱷᱩᱛ ᱠᱚ ᱛᱟᱦᱮᱱ ᱠᱷᱟᱹᱛᱤᱨ ᱛᱮ ᱡᱚᱠᱷᱚᱱ ᱜᱮ ᱢᱟᱹᱡᱷᱤ ᱦᱟᱲᱟᱢᱟᱜ ᱟᱹᱭᱩᱨ ᱥᱩᱛᱩᱜ ᱛᱮ ᱱᱩᱠᱩ ᱛᱚ ᱩᱢᱩᱜ ᱠᱚ ᱪᱟᱞᱟᱜᱼᱟ, ᱵᱷᱟᱸᱰᱟᱱ ᱩᱢᱩᱜ ᱠᱚ ᱪᱟᱞᱟᱜᱼᱟ᱾ ᱛᱤᱱ ᱨᱮᱠᱚ ᱩᱢᱩᱜ ᱠᱚ ᱪᱟᱞᱟᱜᱼᱟ? ᱛᱤᱠᱤᱱ ᱯᱚᱨᱮ ᱠᱚ ᱪᱟᱞᱟᱜᱼᱟ᱾ ᱛᱤᱠᱤᱱ ᱯᱚᱨᱮ ᱠᱚ ᱪᱟᱞᱟᱜᱼᱟ, ᱢᱟᱱᱮ ᱢᱤᱫᱴᱟᱝ ᱢᱟᱹᱱᱢᱤᱭᱟᱜ ᱡᱤᱣᱤ ᱥᱚᱸᱜᱮ ᱟᱵᱚᱣᱟᱜ ᱥᱤᱧ ᱪᱟᱸᱫᱚ ᱥᱚᱸᱜᱮ ᱛᱩᱞᱩᱡ ᱦᱩᱭ ᱟᱠᱟᱱᱟ᱾ ᱫᱤᱱ, ᱢᱤᱫᱴᱟᱝ ᱫᱤᱱ ᱥᱚᱸᱜᱮ ᱢᱤᱫᱴᱟᱝ ᱢᱟᱱᱣᱟᱣᱟᱜ ᱡᱤᱭᱚᱱ ᱛᱩᱞᱩᱡ ᱟᱠᱟᱱᱟ᱾ ᱢᱤᱫᱴᱟᱝ ᱢᱟᱹᱱᱢᱤ ᱨᱟᱠᱟᱵ ᱮᱱᱟ, ᱢᱟᱱᱮ ᱵᱮᱲᱟᱭ ᱨᱟᱠᱟᱵ ᱮᱱᱟ, ᱩᱱᱤ ᱩᱯᱮᱞ ᱮᱱᱟᱭ, ᱡᱟᱱᱟᱢ ᱮᱱᱟᱭ᱾ ᱱᱩᱭᱮ ᱡᱚᱠᱷᱚᱱᱮ ᱜᱚᱡ ᱮᱱ ᱠᱷᱟᱱ ᱜᱮ ᱛᱟᱨᱟᱥᱤᱧ ᱠᱟᱛᱮ ᱰᱩᱵᱩᱡ ᱮᱱᱟᱭ᱾ ᱚᱱᱟ ᱦᱚᱛᱮᱡ ᱛᱮ ᱵᱮᱲᱟ ᱵᱟᱠᱚ ᱛᱤᱠᱤᱱ ᱟᱹᱪᱩᱨ ᱦᱚᱪᱚᱭ ᱠᱷᱟᱱ ᱫᱚ ᱜᱷᱟᱴ ᱛᱮ ᱢᱟᱹᱡᱷᱤ ᱦᱟᱲᱟᱢ ᱠᱟᱲᱮ ᱦᱟᱹᱴᱤᱧ ᱠᱟᱛᱮᱫ ᱵᱟᱭ ᱟᱹᱭᱩᱨ ᱠᱚᱣᱟ᱾ ᱛᱚ ᱚᱱᱟᱛᱮ ᱥᱮᱱ ᱱᱟᱠᱚ, ᱱᱚᱜᱼᱚᱭ ᱡᱮ ᱟᱠᱚᱣᱟᱜ ᱪᱷᱩᱛ ᱠᱷᱟᱹᱯᱟᱹᱨ ᱨᱮ ᱢᱮᱱᱟᱜ ᱠᱚ ᱠᱷᱟᱹᱛᱤᱨ ᱛᱮ ᱡᱚᱠᱷᱚᱱ ᱠᱟᱲᱮ ᱠᱚ ᱵᱚᱸᱜᱟᱭᱟ, ᱡᱚᱡᱚᱢ ᱛᱤ ᱛᱮ ᱵᱟᱠᱚ ᱵᱚᱸᱜᱟᱭᱟ, ᱞᱮᱸᱜᱟ ᱛᱤ ᱛᱮᱠᱚ ᱵᱚᱸᱜᱟᱭᱟ᱾ ᱞᱮᱸᱜᱟ ᱛᱤ ᱛᱮ ᱠᱟᱲᱮ ᱠᱚ ᱵᱚᱸᱜᱟᱭ ᱠᱷᱟᱹᱛᱤᱨ ᱛᱮ ᱱᱩᱠᱩ ᱫᱚ ᱡᱚᱦᱟᱨ ᱜᱚᱸᱥᱟᱭ ᱵᱟᱠᱚ ᱞᱟᱹᱭᱟ᱾ ᱟᱠᱚᱨᱮᱱ ᱦᱟᱯᱲᱟᱢ ᱠᱚ ᱢᱟᱨᱟᱝ ᱵᱩᱨᱩᱭ ᱟᱹᱭᱩᱨ ᱥᱩᱛᱩᱜ ᱠᱚ ᱠᱷᱟᱹᱛᱤᱨ ᱛᱮ, ᱢᱟᱨᱟᱝ ᱵᱩᱨᱩ ᱵᱮᱜᱚᱨ ᱦᱟᱯᱲᱟᱢ ᱠᱚ ᱟᱹᱭᱩᱨ ᱥᱩᱛᱩᱜ ᱨᱮᱱ ᱟᱵᱚᱨᱮᱱ ᱦᱚᱲ ᱵᱟᱹᱱᱩᱜ ᱠᱚᱣᱟ, ᱥᱮ ᱟᱵᱚᱨᱮᱱ ᱵᱚᱸᱜᱟ ᱵᱩᱨᱩ ᱵᱟᱹᱱᱩᱜ ᱛᱟᱵᱚᱱᱟ, ᱥᱮ ᱟᱵᱚᱣᱟᱜ ᱱᱚᱣᱟ ᱥᱟᱥᱛᱚᱨ ᱠᱟᱛᱷᱟ ᱡᱚᱢᱥᱤᱢ ᱵᱤᱱᱛᱤ ᱨᱮ ᱥᱟᱱᱛᱟᱲ ᱡᱟᱹᱛᱤᱭᱟᱜ ᱟᱹᱭᱩᱨ ᱥᱩᱛᱩᱜ ᱡᱟᱦᱟᱸ ᱠᱟᱛᱷᱟ ᱞᱤᱴᱟᱹ ᱟᱵᱚ ᱛᱟᱞᱟᱨᱮ ᱞᱟᱹᱭ ᱦᱚᱴᱚ ᱟᱠᱟᱫ ᱫᱚᱭ, ᱡᱟᱦᱟᱸ ᱡᱚᱢᱥᱤᱢ ᱵᱤᱱᱛᱤ ᱨᱮᱱᱟᱜ ᱠᱟᱛᱷᱟ ᱨᱮ ᱢᱮᱱᱟᱜ ᱫᱚ, ᱚᱱᱟᱨᱮ ᱟᱵᱚ ᱢᱟᱨᱟᱝ ᱵᱩᱨᱩ ᱜᱮ ᱦᱟᱯᱲᱟᱢ ᱠᱚᱫᱚ ᱟᱹᱭᱩᱨ ᱟᱠᱟᱫ ᱠᱚᱣᱟᱭ᱾ ᱯᱤᱞᱪᱩ ᱦᱟᱲᱟᱢ ᱯᱤᱞᱪᱩ ᱵᱩᱲᱦᱤ ᱟᱹᱭᱩᱨ ᱟᱠᱟᱫ ᱠᱤᱱᱟᱹᱭ, ᱢᱚᱬᱮ ᱠᱚ ᱛᱩᱨᱩᱭ ᱠᱚ ᱟᱹᱭᱩᱨ ᱟᱠᱟᱫ ᱠᱚᱣᱟ, ᱟᱨᱚ ᱱᱤᱛᱚᱜ ᱜᱮ ᱥᱟᱱᱟᱢ ᱦᱚᱲ ᱜᱮ ᱟᱵᱚ ᱦᱟᱯᱲᱟᱢ ᱠᱚ ᱟᱹᱭᱩᱨ ᱟᱠᱟ ᱨᱮᱜᱮ ᱢᱮᱱᱟᱭᱟ᱾ ᱚᱱᱟᱛᱮ ᱡᱚᱠᱷᱚᱱ ᱦᱟᱯᱲᱟᱢ ᱠᱚᱵᱚᱱ ᱟᱵᱚ ᱮᱢᱟ ᱠᱚᱵᱚᱱ, ᱢᱟᱨᱟᱝ ᱵᱩᱨᱩ ᱵᱟᱵᱚᱱ ᱮᱢᱟᱭ ᱠᱷᱟᱱ ᱫᱚ ᱦᱟᱯᱲᱟᱢ ᱠᱚ ᱵᱟᱠᱚ ᱟᱛᱟᱝᱟ᱾ ᱛᱟᱛᱮ ᱦᱟᱺᱰᱤ ᱵᱚᱱ ᱦᱟᱹᱨᱤᱡ ᱥᱮ ᱟᱵᱚ ᱡᱚᱢᱟᱜ ᱵᱚᱱ ᱵᱚᱸᱜᱟᱭ, ᱡᱟᱦᱟᱱᱟᱜ ᱜᱮ ᱚᱱᱟ ᱵᱚᱱ ᱵᱚᱸᱜᱟᱭᱟ᱾ ᱚᱱᱟ ᱦᱤᱥᱟᱹᱵ ᱛᱮ ᱱᱩᱠᱩ ᱦᱟᱯᱲᱟᱢ ᱠᱚᱣᱟᱜ ᱦᱤᱸᱥ ᱨᱮ ᱢᱟᱨᱟᱝ ᱵᱩᱨᱩ ᱦᱚᱸ ᱪᱷᱩᱛ ᱨᱮ ᱢᱮᱱᱟᱭᱟ᱾ ᱪᱷᱩᱛ ᱢᱟᱱᱮ ᱩᱱᱠᱩ ᱦᱟᱯᱲᱟᱢ ᱠᱚᱣᱟᱜ ᱠᱟᱲᱮ ᱤᱭᱟᱹᱨᱮ ᱱᱩᱭ ᱦᱚᱸ ᱞᱮᱸᱜᱟ ᱛᱤ ᱛᱮᱜᱮ ᱮᱢᱟᱭ ᱦᱩᱭᱩᱜᱼᱟ᱾ ᱚᱱᱟ ᱞᱮᱸᱜᱟ ᱛᱤ ᱛᱮ ᱡᱚᱠᱷᱚᱱ ᱮᱢ ᱦᱩᱭᱩᱜ ᱠᱷᱟᱱ ᱫᱚ, ᱯᱳᱭᱞᱳ ᱢᱟᱨᱟᱝ ᱵᱩᱨᱩ ᱮᱢᱟᱭ ᱦᱩᱭᱩᱜᱼᱟ, ᱯᱚᱨᱮ ᱯᱩᱨᱩᱫᱷᱩᱞ ᱮᱢᱟ ᱠᱚ ᱦᱩᱭᱩᱜᱼᱟ, ᱚᱱᱟ ᱯᱚᱨ ᱡᱟᱦᱟᱸᱭ ᱜᱚᱡ ᱥᱚᱡ ᱟᱠᱟᱱ ᱩᱱᱤ ᱮᱢᱟᱭ ᱦᱩᱭᱩᱜᱼᱟ᱾ ᱛᱟᱦᱚᱞᱮ ᱚᱱᱮ ᱡᱚᱠᱷᱚᱱ ᱢᱟᱨᱟᱝ ᱵᱩᱨᱩ ᱮᱢᱟᱭ ᱦᱩᱭᱩᱜ ᱫᱚ, ᱚᱸᱰᱮ ᱞᱮᱸᱜᱟ ᱛᱤ ᱛᱮ ᱡᱚᱦᱟᱨ ᱜᱚᱸᱥᱟᱭ ᱢᱟᱨᱟᱝ ᱵᱩᱨᱩ ᱵᱟᱠᱚ ᱞᱟᱹᱭᱟ, ᱠᱟᱨᱚᱱ ᱢᱟᱨᱟᱝ ᱵᱩᱨᱩ ᱡᱚᱦᱟᱨ ᱵᱟᱭ ᱟᱛᱟᱝᱟ ᱩᱱᱫᱚ᱾ ᱦᱟᱯᱲᱟᱢ ᱠᱚ ᱥᱟᱶᱛᱮ ᱱᱩᱭᱟᱜ ᱪᱷᱩᱛ ᱦᱤᱸᱥ ᱨᱮ ᱟᱵᱚ ᱫᱚ ᱫᱮ ᱜᱚᱸᱥᱟᱭ ᱢᱟᱨᱟᱝ ᱵᱩᱨᱩ, ᱱᱚᱜᱼᱚᱭ ᱛᱮ ᱯᱷᱟᱞᱱᱟ ᱦᱚᱲᱟᱜ, ᱥᱟᱞᱱᱟ ᱯᱟᱹᱨᱤᱥ ᱨᱮᱱ ᱦᱚᱲᱟᱜ ᱵᱷᱟᱸᱰᱟᱱ ᱧᱩᱛᱩᱢ ᱛᱮ, ᱫᱟᱜ ᱟᱠᱟᱱ ᱫᱚᱲᱚᱢ ᱟᱠᱟᱱ ᱱᱩᱭᱟᱜ ᱵᱷᱟᱸᱰᱟᱱ ᱧᱩᱛᱩᱢ ᱛᱮ ᱠᱟᱲᱮ ᱡᱟᱴᱟᱝ ᱦᱟᱥᱟ ᱞᱮ ᱮᱢᱟᱢ ᱠᱟᱱᱟ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱟᱢ ᱜᱚᱸᱥᱟᱭ᱾ ᱱᱚᱣᱟ ᱛᱮ ᱟᱢ ᱦᱚᱸ ᱩᱱᱤ ᱩᱢ ᱠᱟᱭ ᱢᱮ, ᱱᱟᱲᱠᱟ ᱠᱟᱭ ᱢᱮ, ᱥᱤᱫ ᱠᱟᱭ ᱢᱮ, ᱥᱩᱪᱤ ᱠᱟᱭ ᱢᱮ, ᱛᱟᱞᱟ ᱚᱲᱟᱜ ᱟᱥᱚᱱ ᱛᱮ ᱵᱚᱞᱚ ᱠᱟᱭ, ᱥᱚᱲᱚ ᱠᱟᱭ ᱢᱮ, ᱟᱹᱭᱩᱨ ᱠᱟᱭ, ᱥᱚᱛᱚᱜ ᱠᱟᱭ ᱢᱮ᱾ ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟᱶ ᱵᱩᱨᱩ ᱥᱟᱶ ᱟᱠᱚᱣᱟᱜ ᱯᱟᱹᱨᱤᱥ ᱨᱮ ᱢᱤᱞᱮ ᱠᱟᱭ, ᱜᱷᱚᱴᱮ ᱠᱟᱭ ᱢᱮ᱾ ᱱᱚᱜᱼᱚᱭ ᱛᱚ ᱚᱱᱟᱛᱮ ᱡᱚᱦᱟᱨ ᱜᱚᱸᱥᱟᱭ ᱵᱟᱵᱚᱱ ᱞᱟᱹᱭᱟ, ᱢᱟᱱᱮ ᱚᱱᱟ ᱫᱚ ᱫᱮ ᱜᱚᱸᱥᱟᱭ ᱵᱚᱱ ᱢᱮᱱᱟ᱾ ᱟᱵᱟᱨ ᱤᱱᱟᱹ ᱯᱚᱨᱮ ᱡᱚᱠᱷᱚᱱ ᱦᱟᱯᱲᱟᱢ ᱠᱚᱨᱮᱱ ᱡᱟᱦᱟᱸᱭ ᱪᱮᱛᱟᱱ ᱢᱮᱱᱟᱜ ᱠᱚᱫᱚ ᱯᱩᱨᱩᱫᱷᱩᱞ ᱠᱚ, ᱯᱩᱨᱩᱫᱷᱩᱞ ᱠᱚ ᱚᱠᱚᱭ ᱠᱟᱱᱟ ᱠᱚ? ᱱᱩᱠᱩ ᱯᱮ ᱯᱤᱲᱦᱤ ᱪᱮᱛᱟᱱ ᱨᱮᱱ ᱠᱟᱱᱟ ᱠᱚ᱾ ᱚᱱᱟᱛᱮ ᱚᱱᱟ ᱯᱟᱹᱨᱤᱥ ᱨᱮᱱ ᱡᱟᱦᱟᱸᱭ ᱯᱩᱨᱩᱫᱷᱩᱞ ᱠᱚ ᱢᱮᱱᱟᱜ ᱠᱚ, ᱱᱩᱠᱩ ᱫᱚ ᱚᱱᱟ ᱫᱮ ᱜᱚᱸᱥᱟᱭ ᱯᱩᱨᱩᱫᱷᱩᱞ ᱠᱚ ᱱᱚᱜᱼᱚᱭ ᱛᱮᱦᱮᱧ ᱟᱞᱮᱭᱟᱜ ᱱᱚᱜᱼᱚᱭ ᱜᱚᱡ ᱜᱩᱨ ᱦᱩᱭᱮᱱ, ᱱᱚᱣᱟ ᱵᱷᱟᱸᱰᱟᱱ ᱧᱩᱛᱩᱢ ᱛᱮ ᱯᱷᱟᱞᱱᱟ ᱦᱟᱲᱟᱢ ᱞᱮ ᱩᱢᱮ ᱠᱟᱱᱟᱞᱮ, ᱱᱟᱲᱠᱟᱭᱮ ᱠᱟᱱᱟᱞᱮ, ᱥᱮ ᱯᱷᱟᱞᱱᱟ ᱜᱚᱜᱚ ᱞᱮ ᱩᱢᱮ ᱠᱟᱱᱟ, ᱱᱟᱲᱠᱟᱭᱮ ᱠᱟᱱᱟᱞᱮ, ᱢᱟ ᱟᱢ ᱩᱢ ᱠᱚ, ᱟᱯᱮ ᱦᱚᱸ ᱩᱢ ᱠᱚ ᱱᱟᱲᱠᱟ ᱠᱚᱜ ᱯᱮ, ᱱᱩᱭ ᱟᱯᱮᱭᱟᱜ ᱠᱟᱲᱮ ᱦᱟᱹᱴᱤᱧᱟᱭ ᱯᱮ, ᱢᱟ ᱱᱩᱭ ᱟᱹᱭᱩᱨ ᱠᱟᱭ ᱥᱚᱛᱚᱜ ᱠᱟᱭ ᱯᱮ, ᱛᱟᱞᱟ ᱚᱲᱟᱜ ᱟᱥᱚᱱ ᱨᱮ ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟᱶ ᱵᱩᱨᱩ ᱥᱟᱶ ᱢᱮᱞᱮ ᱠᱟᱭ ᱜᱚᱴᱮ ᱠᱟᱭ ᱯᱮ᱾ ᱚᱸᱰᱮ ᱫᱮ ᱜᱚᱸᱥᱟᱭ ᱠᱚ ᱞᱟᱹᱭᱟ, ᱡᱚᱦᱟᱨ ᱜᱚᱸᱥᱟᱭ ᱯᱩᱨᱩᱫᱷᱩᱞ ᱠᱚ ᱵᱟᱝ ᱠᱚ ᱢᱮᱱᱟ᱾ ᱟᱪᱪᱷᱟ᱾ ᱠᱟᱨᱚᱱ ᱡᱚᱦᱟᱨ ᱪᱚᱞ ᱵᱟᱹᱱᱩᱜ ᱛᱟᱠᱚᱣᱟ, ᱩᱱ ᱫᱚ ᱪᱷᱩᱸᱛ ᱜᱮᱭᱟ ᱠᱚ᱾ ᱟᱫᱚ ᱩᱱᱤ ᱡᱟᱦᱟᱸᱭ ᱦᱚᱲᱮ ᱜᱚᱡ ᱟᱠᱟᱱᱟ, ᱩᱱᱤ ᱦᱚᱸ ᱚᱱᱠᱟ ᱠᱚ ᱞᱮᱸᱜᱟ ᱛᱤ ᱛᱮᱜᱮ ᱠᱚ ᱮᱢᱟᱭᱟ᱾ ᱟᱨ ᱱᱚᱜᱼᱚᱭ ᱞᱮᱸᱜᱟ ᱛᱤ ᱛᱮ ᱮᱢ ᱠᱟᱛᱮ ᱡᱚᱦᱟᱨ ᱜᱚᱸᱥᱟᱭ ᱵᱟᱠᱚ ᱞᱟᱹᱭᱟ᱾ ᱟᱫᱚ ᱱᱚᱰᱮ ᱢᱤᱫᱴᱮᱱ ᱠᱩᱞᱤ ᱢᱮᱭᱟ ᱜᱩᱨᱩ ᱵᱟᱵᱟ, ᱱᱚᱰᱮ ᱠᱮᱪᱮᱫ ᱨᱮᱱᱟᱜ ᱠᱟᱛᱷᱟ, ᱱᱚᱰᱮ ᱫᱚ ᱡᱟᱦᱟᱸ ᱠᱟᱛᱷᱟ ᱠᱮᱪᱮᱫ ᱨᱮᱱᱟᱜ ᱦᱩᱭᱩᱜ ᱠᱟᱱᱟ, ᱱᱚᱰᱮ ᱟᱹᱰᱤ ᱦᱚᱲ ᱠᱚ, ᱠᱤᱪᱷᱩ ᱦᱚᱲ ᱠᱚ ᱢᱮᱱᱫᱟ ᱡᱮ ᱢᱟᱨᱟᱝ ᱵᱩᱨᱩ ᱟᱨ ᱯᱩᱨᱩᱫᱷᱩᱞ ᱵᱟᱝᱢᱟ ᱡᱚᱡᱚᱢ ᱛᱤ ᱛᱮ ᱮᱢᱟ ᱠᱚ, ᱛᱟᱦᱞᱮ ᱥᱮ ᱱᱩᱠᱤᱱ ᱫᱚ ᱵᱟᱹᱠᱤᱱ ᱜᱚᱡ ᱠᱟᱱᱟ ᱥᱮ ᱪᱮᱫ ᱠᱚ ᱞᱟᱹᱭᱫᱟ? ᱚᱱᱠᱟ ᱢᱤᱫᱴᱮᱱ ᱢᱟᱨᱟᱝ ᱵᱩᱨᱩ ᱪᱮᱫᱟᱜ ᱞᱮᱸᱜᱟ ᱛᱤ ᱛᱮᱵᱚᱱ ᱮᱢᱟᱭᱟ ᱵᱚᱞᱮ? ᱦᱮᱸ, ᱠᱟᱛᱷᱟ ᱦᱩᱭᱩᱜ ᱠᱟᱱᱟ, ᱢᱟᱨᱟᱝ ᱵᱩᱨᱩ ᱛᱟᱦᱞᱮ ᱪᱮᱫᱟᱜ ᱵᱚᱱ ᱱᱟᱲᱠᱟᱭᱮ ᱠᱟᱱᱟ? ᱢᱟᱨᱟᱝ ᱵᱩᱨᱩ ᱡᱩᱫᱤ ᱵᱟᱭ ᱜᱚᱡ ᱟᱠᱟᱱ ᱠᱷᱟᱱ, ᱢᱟᱨᱟᱝ ᱵᱩᱨᱩ ᱫᱚ ᱵᱟᱭ ᱜᱚᱡ ᱟᱠᱟᱱᱟ ᱛᱚ ᱵᱚᱴᱮ, ᱦᱟᱹᱱᱤ ᱜᱚᱡ ᱦᱚᱲᱮ ᱟᱹᱭᱩᱨᱮ ᱠᱟᱱᱟ ᱛᱚ᱾ ᱛᱟᱦᱞᱮ ᱚᱱᱟᱨᱮ ᱛᱟᱦᱞᱮ ᱢᱟᱨᱟᱝ ᱵᱩᱨᱩ ᱪᱮᱫᱟᱜ ᱵᱚᱱ ᱱᱟᱲᱠᱟᱭᱮ ᱠᱟᱱᱟ? ᱫᱟᱹᱛᱟᱹᱱᱤ ᱪᱮᱫᱟᱜ ᱵᱚᱱ ᱮᱢᱟᱭ ᱠᱟᱱᱟ? ᱛᱟᱦᱞᱮ ᱩᱱᱤ ᱦᱚᱸ ᱪᱷᱩᱸᱛ ᱨᱮ ᱢᱮᱱᱟᱭᱟ᱾ ᱯᱩᱨᱩᱫᱷᱩᱞ ᱠᱚᱦᱚᱸ ᱟᱵᱚ ᱛᱟᱦᱞᱮ ᱪᱮᱫᱟᱜ ᱵᱚᱱ ᱮᱢᱟ ᱠᱚ ᱠᱟᱱᱟ? ᱱᱩᱠᱩ ᱢᱟ ᱟᱹᱰᱤ ᱞᱟᱦᱟ ᱨᱮᱠᱚ ᱜᱚᱡ ᱟᱠᱟᱱ, ᱛᱟᱞᱟ ᱚᱲᱟᱜ ᱨᱮᱠᱚ ᱵᱚᱞᱚ ᱟᱠᱟᱱ ᱠᱚ᱾ ᱵᱚᱞᱚ ᱴᱷᱤᱠ ᱠᱟᱱᱟ᱾ ᱵᱚᱞᱚ ᱴᱷᱤᱠ ᱠᱟᱱᱟ ᱠᱚ᱾ ᱱᱩᱠᱩ ᱪᱮᱫᱟᱜ ᱠᱚ, ᱱᱩᱠᱩ ᱦᱚᱸᱠᱚ ᱪᱷᱩᱸᱛ ᱟᱠᱟᱱᱟ᱾ ᱟᱠᱚᱨᱮᱱ ᱦᱟᱯᱲᱟᱢ ᱠᱚ ᱯᱩᱨᱩᱫᱷᱩᱞ ᱠᱚ ᱡᱚᱛᱚ ᱠᱚ ᱪᱷᱩᱸᱛ ᱟᱠᱟᱱᱟ ᱠᱚ᱾ ᱱᱩᱠᱩ ᱦᱚᱸ ᱩᱱᱤ ᱥᱚᱸᱜᱮ ᱠᱚ ᱩᱢᱩᱜᱼᱟ᱾ ᱱᱩᱭ ᱠᱚ ᱡᱟᱦᱟᱸᱭ ᱠᱚ ᱵᱷᱟᱸᱰᱟᱱᱮ ᱠᱟᱱ ᱫᱚ ᱱᱩᱭ ᱠᱚ ᱵᱟᱭᱟ᱾ ᱚᱱᱟ ᱠᱟᱛᱷᱟ ᱨᱮ ᱠᱟᱲᱮ ᱫᱚ ᱡᱚᱡᱚᱢ ᱛᱤ ᱛᱮᱫᱚ ᱵᱟᱝ ᱵᱚᱸᱜᱟᱜᱼᱟ᱾ ᱠᱟᱲᱮ ᱠᱷᱟᱱ ᱜᱮ᱾ ᱠᱟᱲᱮ ᱠᱷᱟᱱ ᱜᱮ ᱞᱮᱸᱜᱟ ᱛᱤ ᱛᱮ ᱵᱚᱸᱜᱟᱜᱼᱟ᱾ ᱟᱪᱪᱷᱟ᱾ ᱱᱚᱣᱟ ᱫᱚ ᱢᱟᱱᱮ ᱡᱟᱦᱟᱸ ᱪᱷᱩᱸᱛ ᱵᱩᱠᱩᱛ ᱥᱟᱯᱷᱟᱭ ᱨᱮᱱᱟᱜ ᱠᱟᱱᱟ᱾ ᱚᱸᱡᱽᱨᱟ ᱪᱷᱟᱯᱟᱭ ᱨᱮᱱᱟᱜ ᱠᱟᱱᱟ, ᱪᱷᱩᱸᱛ ᱚᱥᱟᱦᱟᱜ ᱨᱮᱱᱟᱜ ᱠᱟᱱᱟ᱾ ᱡᱮᱢᱚᱱ ᱦᱩᱭᱩᱜ ᱠᱟᱱᱟ, ᱟᱵᱚ ᱫᱟᱠᱟ ᱵᱚᱱ ᱡᱚᱢᱟ ᱡᱚᱡᱚᱢ ᱛᱤᱛᱮ, ᱟᱵᱚ ᱠᱤ ᱫᱟᱜ ᱥᱮᱡ ᱫᱚ ᱡᱚᱡᱚᱢ ᱛᱤ ᱛᱮᱵᱚᱱ ᱟᱹᱨᱩᱵᱚᱜᱼᱟ? ᱥᱮ ᱱᱚᱨᱫᱚᱢᱟ ᱡᱚᱜᱚᱛ ᱡᱚᱡᱚᱢ ᱛᱤ ᱛᱮᱵᱚᱱ ᱯᱚᱨᱤᱥᱠᱟᱨᱟ? ᱚᱸᱡᱽᱨᱟ ᱫᱚ ᱞᱮᱸᱜᱟ ᱛᱤ ᱛᱮᱵᱚᱱ ᱯᱚᱨᱤᱥᱠᱟᱨᱟ᱾ ᱛᱟᱦᱚᱞᱮ ᱚᱱᱟ ᱦᱚᱛᱮᱡ ᱛᱮ ᱱᱚᱣᱟ ᱫᱚ ᱞᱮᱸᱜᱟ ᱛᱤ ᱛᱮᱜᱮ, ᱡᱚᱡᱚᱢ ᱛᱤ ᱫᱚ ᱥᱟᱯᱷᱟ ᱨᱮᱱᱟᱜ ᱠᱟᱱᱟ, ᱱᱚᱣᱟ ᱫᱚ ᱥᱟᱹᱜᱩᱱ ᱨᱮᱱᱟᱜ ᱠᱟᱱᱟ᱾ ᱱᱚᱣᱟ ᱚᱥᱟᱹᱜᱩᱱ ᱡᱤᱱᱤᱥ ᱥᱟᱹᱜᱩᱱ ᱨᱩᱣᱟᱹᱲ ᱠᱷᱟᱹᱛᱤᱨ ᱛᱮ ᱞᱮᱸᱜᱟ ᱛᱤ ᱛᱮ ᱚᱸᱰᱮ ᱫᱚ ᱮᱢ ᱦᱩᱭᱩᱜᱼᱟ, ᱢᱟᱨᱟᱝ ᱵᱩᱨᱩ ᱮᱢᱟᱭ ᱦᱩᱭᱩᱜᱼᱟ ᱞᱮᱸᱜᱟ ᱛᱤ ᱛᱮᱜᱮ, ᱟᱨ ᱯᱩᱨᱩᱫᱷᱩᱞ ᱠᱚ ᱞᱮᱸᱜᱟ ᱛᱤ ᱛᱮᱜᱮ ᱮᱢᱟᱭ ᱦᱩᱭᱩᱜᱼᱟ, ᱠᱟᱨᱚᱱ ᱠᱟᱲᱮ ᱠᱟᱱᱟ, ᱱᱚᱣᱟ ᱫᱚ ᱤᱭᱟᱹ ᱫᱚ ᱵᱟᱝ ᱠᱟᱱᱟ᱾ ᱟᱪᱪᱷᱟ᱾ ᱛᱚ ᱚᱱᱟ ᱞᱮᱠᱟᱛᱮ ᱱᱚᱜᱼᱚ ᱱᱚᱣᱟ ᱠᱟᱛᱷᱟ᱾ ᱟᱨ ᱢᱤᱫᱴᱮᱱ ᱠᱟᱛᱷᱟ ᱱᱚᱰᱮ, ᱡᱟᱦᱟᱸᱭ ᱠᱚ ᱱᱚᱝᱠᱟ ᱠᱚ ᱞᱟᱹᱭ ᱫᱟᱠᱚ, ᱛᱟᱨ ᱥᱟᱶ ᱚᱸᱰᱮ ᱪᱟᱞᱟᱣ ᱠᱟᱛᱮ ᱠᱤᱪᱷᱩ ᱦᱚᱲ ᱥᱟᱶ ᱨᱚᱯᱚᱲ ᱛᱟᱞᱟᱛᱮ ᱱᱚᱝᱠᱟᱧ ᱵᱟᱰᱟᱭ ᱠᱮᱫᱟ, ᱢᱤᱫ ᱵᱟᱨ ᱠᱚ ᱞᱟᱹᱭ ᱫᱟᱠᱚ ᱡᱮ ᱡᱚᱡᱚᱢ ᱛᱤ ᱛᱮ ᱢᱟᱨᱟᱝ ᱵᱩᱨᱩ, ᱯᱩᱨᱩᱫᱷᱩᱞ ᱦᱚᱸ ᱡᱚᱡᱚᱢ ᱛᱤ ᱛᱮ᱾ ᱮᱵᱟᱨ ᱠᱟᱛᱷᱟ ᱦᱩᱭᱩᱜ ᱠᱟᱱᱟ, ᱡᱩᱫᱤ ᱡᱟᱦᱟᱸᱭ ᱟᱡ ᱵᱟᱵᱟ ᱜᱚᱛᱚ ᱟᱠᱟᱱᱟ, ᱩᱱᱤ ᱠᱤ ᱞᱮᱸᱜᱟ ᱛᱤ ᱛᱮ ᱪᱮᱫᱟᱜ ᱮᱢᱟᱭᱟ ᱛᱟᱦᱚᱞᱮ, ᱛᱟᱭ ᱥᱮ ᱵᱟᱝ? ᱩᱱᱤ ᱡᱚᱱᱚᱢ ᱠᱮᱫᱮᱭᱟ, ᱦᱟᱨᱟ ᱠᱮᱫᱮᱭᱟ, ᱵᱩᱨᱩ ᱠᱮᱫᱮᱭᱟ, ᱚᱞᱚᱜ ᱠᱮᱫᱮᱭᱟ, ᱯᱟᱲᱦᱟᱣ, ᱪᱟᱹᱠᱨᱤ ᱵᱟᱹᱠᱨᱤ ᱠᱮᱫᱮᱭᱟ, ᱱᱚᱠᱨᱤ ᱠᱮᱫᱮᱭᱟ, ᱮᱵᱟᱨ ᱟᱡ ᱵᱟᱵᱟ ᱞᱮᱠᱟᱱᱤᱡ ᱦᱚᱲ ᱞᱮᱸᱜᱟ ᱛᱤ ᱛᱮ ᱮᱢᱟᱭ ᱠᱟᱱᱟ, ᱚᱛᱷᱚᱪᱚ ᱢᱟᱨᱟᱝ ᱵᱩᱨᱩ ᱫᱚ ᱞᱟᱹᱭᱫᱟ ᱡᱚᱡᱚᱢ ᱛᱤ ᱛᱮ ᱮᱢᱟ, ᱛᱟᱦᱚᱞᱮ ᱟᱡ ᱵᱟᱵᱟ ᱪᱮᱫᱟᱜ, ᱪᱮᱫ ᱚᱯᱚᱨᱟᱫᱷ ᱠᱮᱫ ᱛᱟᱭᱟ? ᱦᱳᱭ, ᱚᱱᱟ ᱫᱚ ᱠᱟᱛᱷᱟ ᱦᱩᱭᱩᱜ ᱠᱟᱱᱟ, ᱱᱚᱣᱟ ᱫᱚ ᱵᱟᱝ ᱵᱟᱲᱟᱭ ᱨᱮᱱᱟᱜ ᱚᱨᱥᱚᱝ ᱠᱟᱱᱟ᱾ ᱟᱵᱚ ᱦᱚᱲ ᱫᱚ ᱱᱚᱝᱠᱟ ᱵᱟᱝ ᱵᱟᱲᱟᱭ ᱠᱟᱛᱮ ᱟᱹᱰᱤ ᱩᱛᱟᱹᱨ ᱥᱚᱢᱟᱡᱽ ᱨᱮᱱᱟᱜ ᱠᱟᱹᱢᱤ ᱵᱚᱱ ᱯᱮᱨᱛᱟ ᱦᱚᱪᱚᱭᱮᱫᱟ, ᱮᱛᱚᱢ ᱫᱟᱵᱚᱱ, ᱠᱚᱸᱭᱮ ᱫᱟᱵᱚᱱ, ᱥᱚᱞᱚᱜ ᱵᱚᱠᱚᱜᱚᱜ ᱠᱟᱱᱟ ᱵᱚᱱ, ᱱᱚᱝᱠᱟ ᱫᱚ ᱵᱟᱝ᱾ ᱥᱮᱨᱣᱟ ᱫᱚ ᱢᱤᱫᱴᱟᱝ ᱜᱮᱭᱟ, ᱵᱟᱵᱟ ᱪᱮᱛᱟᱱ ᱨᱮᱱ ᱵᱚᱸᱜᱟ ᱫᱚ ᱚᱠᱚᱭ ᱵᱟᱹᱱᱩᱜ ᱠᱚᱣᱟ᱾ ᱵᱟᱵᱟ ᱛᱚ ᱚᱲᱟᱜ ᱨᱮᱱ ᱫᱚ ᱢᱟᱨᱟᱝ ᱵᱩᱨᱩ ᱫᱚ ᱵᱟᱵᱟ ᱜᱮ, ᱟᱵᱚᱣᱟᱜ ᱵᱚᱸᱜᱟ ᱵᱩᱨᱩ ᱫᱚ ᱢᱟᱨᱟᱝ ᱵᱩᱨᱩ ᱴᱷᱮᱱ ᱥᱳᱯᱨᱳᱫ ᱵᱚᱱᱟ᱾ ᱛᱟᱦᱚᱞᱮ ᱵᱟᱵᱟ ᱥᱮ ᱜᱚᱜᱚ ᱱᱩᱠᱤᱱ ᱪᱮᱛᱟᱱ ᱨᱮᱫᱚ ᱵᱚᱸᱜᱟ ᱵᱟᱹᱱᱩᱜ ᱠᱚᱣᱟ᱾ ᱱᱩᱭ ᱫᱚ ᱞᱮᱸᱜᱟ ᱛᱤ ᱛᱮ, ᱱᱚᱣᱟ ᱴᱷᱤᱠ ᱜᱮᱢ ᱞᱟᱹᱭ ᱠᱟᱫᱟ, ᱡᱮ ᱩᱱᱤ ᱫᱚ ᱞᱮᱸᱜᱟ ᱛᱤ ᱛᱮ ᱪᱮᱫᱟᱜ ᱵᱚᱱ ᱮᱢᱟᱭ ᱠᱟᱱᱟ, ᱡᱚᱡᱚᱢ ᱛᱤ ᱛᱮᱵᱚᱱ ᱮᱢ ᱠᱮᱭᱟ᱾ ᱠᱟᱛᱷᱟ ᱫᱚ ᱚᱱᱠᱟ ᱫᱚ ᱵᱟᱝ ᱠᱟᱱᱟ᱾ ᱡᱚᱡᱚᱢ ᱛᱤ ᱛᱮᱢ ᱮᱢᱟᱭᱟ, ᱛᱤᱱ ᱥᱚᱢᱚᱭ ᱮᱢᱟᱭᱟ, ᱱᱚᱣᱟ ᱠᱟᱛᱷᱟ ᱵᱩᱡᱽ ᱦᱩᱭᱩᱜᱼᱟ ᱛᱚ᱾ ᱛᱟᱦᱚᱞᱮ ᱟᱵᱚ ᱡᱚᱠᱷᱚᱱ ᱜᱮ ᱚᱱᱟ ᱠᱟᱲᱮ ᱞᱮᱸᱜᱟ ᱛᱤ ᱛᱮ ᱵᱚᱸᱜᱟᱭᱮᱱᱟ, ᱞᱮᱸᱜᱟ ᱛᱤ ᱛᱮ ᱵᱚᱸᱜᱟ ᱠᱟᱛᱮ ᱱᱚᱰᱮ ᱞᱮᱸᱜᱟ ᱛᱤ ᱛᱮ ᱦᱟᱥᱟ ᱠᱚ ᱦᱟᱛᱟᱣ ᱠᱮᱫᱟ, ᱱᱟᱲᱠᱟᱭᱮᱱᱟ ᱠᱚ, ᱫᱟᱹᱛᱟᱹᱱᱤᱭᱮᱱᱟ ᱠᱚ, ᱫᱟᱹᱛᱟᱹᱱᱤ ᱞᱮᱸᱜᱟ ᱛᱤ ᱛᱮ ᱵᱚᱸᱜᱟᱜᱼᱟ᱾ ᱞᱮᱸᱜᱟ ᱛᱤ ᱛᱮᱜᱮ ᱮᱱᱦᱤᱞᱳᱜ ᱫᱚᱠᱚ ᱫᱟᱹᱛᱟᱹᱱᱤᱜᱼᱟ, ᱡᱚᱡᱚᱢ ᱛᱤ ᱫᱚ ᱵᱟᱠᱚ ᱫᱟᱹᱛᱟᱹᱱᱤᱜᱼᱟ᱾ ᱡᱚᱡᱚᱢ ᱛᱤ ᱫᱚ ᱚᱱᱟ ᱫᱚ ᱥᱟᱹᱜᱩᱱ ᱨᱮᱱᱟᱜ ᱠᱟᱱᱟ᱾ ᱛᱟᱦᱚᱞᱮ ᱮᱱᱦᱤᱞᱳᱜ ᱚᱱᱟ ᱤᱭᱟᱹ ᱠᱟᱛᱮᱫ, ᱩᱢ ᱱᱟᱲᱠᱟ ᱠᱟᱛᱮᱫ, ᱯᱷᱟᱨᱪᱟ ᱠᱟᱛᱮᱫ, ᱡᱚᱠᱷᱚᱱ ᱟᱠᱚ ᱚᱲᱟᱜ ᱠᱚ ᱦᱤᱡᱩᱜ ᱠᱟᱱᱟ, ᱢᱟᱹᱡᱷᱤ ᱦᱟᱲᱟᱢ ᱟᱹᱭᱩᱨ ᱟᱹᱜᱩᱭᱮᱫ ᱠᱚᱣᱟ, ᱟᱹᱜᱩᱣᱟᱹᱱᱮ ᱩᱢ ᱨᱟᱠᱟᱵᱮᱫ ᱠᱚᱣᱟ, ᱜᱷᱟᱴ ᱨᱮ ᱥᱟᱱᱟᱢ ᱦᱚᱲ ᱠᱚ ᱨᱟᱠᱟᱵ ᱠᱮᱫ ᱠᱚᱣᱟ᱾ ᱚᱸᱰᱮ ᱢᱟᱱᱮ ᱦᱚᱨ ᱨᱮ, ᱟᱹᱛᱩ ᱵᱚᱞᱚᱱ ᱫᱚᱵᱟᱹᱴᱤ ᱨᱮ ᱱᱚᱰᱮ ᱜᱳᱞ ᱛᱮ ᱱᱚᱝᱠᱟ ᱵᱮᱲᱦᱟᱭ ᱛᱮ ᱛᱤᱸᱜᱩ ᱠᱟᱛᱮ, ᱛᱤᱸᱜᱩ ᱦᱚᱪᱚ ᱠᱚᱣᱟᱭ, ᱢᱟᱹᱡᱷᱤ ᱦᱟᱲᱟᱢᱮ ᱛᱤᱸᱜᱩ ᱦᱚᱪᱚ ᱠᱚᱣᱟ᱾ ᱢᱟᱹᱡᱷᱤ ᱦᱟᱲᱟᱢ ᱟᱡ ᱫᱚ ᱯᱩᱵ ᱫᱷᱟᱨᱮ ᱛᱟᱦᱮᱱᱟ, ᱱᱩᱠᱩ ᱡᱟᱦᱟᱸᱭ ᱢᱮᱱᱟᱜ ᱠᱚᱣᱟ ᱱᱩᱠᱩᱣᱟᱜ ᱜᱚᱰ ᱡᱚᱦᱟᱨᱮ ᱪᱚᱞᱟ᱾ ᱪᱷᱩᱸᱛ ᱠᱷᱚᱱ ᱠᱚ ᱨᱟᱠᱟᱵ ᱮᱱᱟ, ᱟᱫᱚ ᱜᱚᱸᱰ ᱡᱚᱦᱟᱨ ᱠᱚ, ᱰᱚᱵᱚᱜ ᱡᱚᱦᱟᱨ ᱠᱚ ᱪᱚᱞ ᱛᱟᱠᱚᱣᱟ᱾ ᱪᱮᱫ ᱮ ᱛᱷᱩᱛᱤᱭᱟ ᱢᱟᱹᱡᱷᱤ ᱦᱟᱲᱟᱢ? ᱢᱟᱹᱡᱷᱤ ᱦᱟᱲᱟᱢᱮ ᱢᱮᱱᱟ ᱡᱮ ᱱᱚᱜᱼᱚᱭ ᱱᱚᱣᱟ ᱛᱮᱦᱮᱧ ᱫᱚ ᱯᱷᱟᱞᱱᱟ ᱟᱹᱛᱩ ᱨᱮᱱ ᱦᱚᱲᱟᱜ ᱵᱷᱟᱸᱰᱟᱱ ᱧᱩᱛᱩᱢ ᱛᱮ ᱩᱢ ᱠᱮᱫ ᱠᱚᱣᱟ ᱵᱚᱱ, ᱱᱟᱲᱠᱟ ᱠᱮᱫ ᱠᱚᱣᱟ ᱵᱚᱱ᱾ ᱱᱩᱱ ᱫᱤᱱ ᱫᱚ ᱱᱩᱠᱩᱣᱟᱜ ᱪᱷᱩᱸᱛ ᱨᱮ ᱛᱟᱦᱮᱸ ᱠᱟᱱ ᱛᱮᱠᱚ ᱱᱩᱠᱩ ᱫᱚ ᱵᱚᱸᱜᱟᱜ ᱨᱮ, ᱵᱩᱨᱩᱜ ᱨᱮ, ᱥᱮ ᱥᱮᱸᱫᱽᱨᱟ ᱨᱮ, ᱠᱟᱨᱠᱷᱟ ᱨᱮ ᱱᱩᱠᱩ ᱫᱚ ᱵᱟᱵᱚᱱ ᱫᱳ ᱫᱮᱞᱟ ᱠᱚ ᱠᱟᱱ ᱛᱟᱦᱮᱸᱫ, ᱱᱩᱠᱩᱣᱟᱜ ᱰᱚᱵᱚᱜ ᱡᱚᱦᱟᱨ ᱵᱟᱪᱚᱠ ᱛᱟᱦᱮᱸ ᱠᱟᱱᱟ᱾ ᱛᱮᱦᱮᱧ ᱫᱚ ᱫᱮᱥ ᱛᱟᱞᱟ, ᱫᱤᱥᱚᱢ ᱛᱟᱞᱟ ᱟᱵᱚ ᱜᱷᱟᱴ ᱨᱮᱵᱚᱱ ᱩᱢ ᱱᱟᱲᱠᱟ ᱠᱮᱫ ᱠᱚᱣᱟ᱾ ᱩᱱᱫᱤᱱ ᱫᱚ ᱠᱟᱹᱦᱩ ᱞᱮᱠᱟ ᱠᱚ ᱦᱮᱸᱫᱮ ᱞᱮᱱᱟ, ᱛᱮᱦᱮᱧ ᱫᱚ ᱠᱚᱸᱜ ᱞᱮᱠᱟ ᱠᱚ ᱯᱷᱟᱨᱪᱟᱭᱮᱱᱟ᱾ ᱛᱟᱦᱚᱞᱮ ᱚᱱᱟ ᱱᱩᱠᱩ ᱛᱮᱦᱮᱧ ᱫᱚ ᱫᱮ ᱢᱟ ᱰᱚᱵᱚᱜ ᱡᱚᱦᱟᱨ ᱵᱚᱱ ᱪᱚᱞ ᱛᱟᱵᱚᱱᱟ᱾ ᱛᱮᱦᱮᱧ ᱠᱷᱚᱱ ᱫᱚ ᱢᱟ ᱟᱨ ᱱᱩᱠᱩ ᱫᱚ ᱵᱚᱸᱜᱟ ᱵᱩᱨᱩ ᱨᱮ ᱦᱚᱦᱚᱣᱟᱠᱚ ᱛᱟᱵᱚᱱ ᱯᱮ᱾ ᱛᱟᱦᱚᱞᱮ ᱠᱷᱟᱱ ᱡᱟᱦᱟᱸᱭ ᱠᱚ ᱵᱷᱟᱸᱰᱟᱱᱚᱜ ᱠᱟᱱ, ᱱᱩᱠᱩ ᱯᱩᱵ ᱥᱮᱫ ᱨᱮ ᱛᱤᱸᱜᱩ ᱟᱠᱟᱱ ᱡᱟᱦᱟᱸᱭ ᱢᱟᱹᱡᱷᱤ ᱦᱟᱲᱟᱢ, ᱩᱱᱤ ᱯᱳᱭᱞᱳ ᱠᱚ ᱰᱚᱵᱚᱜ ᱟᱭᱟ, ᱰᱚᱵᱚᱜ ᱟᱹᱪᱩᱨᱟᱠᱚ ᱵᱮᱲᱦᱟᱭ ᱛᱮ᱾ ᱚᱠᱟ ᱞᱮᱠᱟ ᱛᱮᱠᱚ ᱟᱹᱪᱩᱨᱟ? ᱡᱟᱦᱟᱸ ᱞᱮᱠᱟᱛᱮ ᱱᱟᱦᱮᱞ ᱟᱹᱪᱩᱨᱚᱜᱼᱟ, ᱡᱟᱦᱟᱸ ᱞᱮᱠᱟᱛᱮ ᱫᱷᱟᱹᱨᱛᱤ ᱟᱹᱪᱩᱨᱚᱜ ᱠᱟᱱᱟ, ᱡᱟᱦᱟᱸ ᱞᱮᱠᱟᱛᱮ ᱫᱟᱨᱮ ᱵᱮᱫᱷᱟᱣ ᱟᱹᱪᱩᱨᱮᱫᱟ, ᱚᱱᱟ ᱚᱱᱠᱟᱛᱮ ᱰᱚᱵᱚᱜ, ᱡᱷᱚᱛᱚ ᱦᱚᱲ ᱠᱚ ᱰᱚᱵᱚᱜ ᱟᱹᱪᱩᱨ, ᱜᱚᱰ ᱡᱚᱦᱟᱨ ᱟᱠᱚᱣᱟ ᱠᱚ᱾ ᱡᱟᱦᱟᱸᱭ ᱠᱚ ᱜᱟᱱᱚᱜ ᱠᱚᱫᱚ ᱠᱚ ᱡᱚᱦᱟᱨ ᱠᱚ ᱟᱛᱟᱝᱟ, ᱟᱨ ᱵᱟᱝᱠᱷᱟᱱ ᱠᱚ ᱰᱚᱵᱚᱜ, ᱚᱱᱠᱟ ᱠᱟᱛᱮ ᱰᱚᱵᱚᱜ ᱡᱚᱦᱟᱨ ᱪᱚᱞ ᱠᱟᱛᱮ ᱱᱩᱠᱩ ᱠᱚ ᱚᱲᱟᱜ ᱠᱚ ᱤᱫᱤ ᱠᱚᱣᱟ᱾ ᱟᱫᱚ ᱡᱚᱠᱷᱚᱱ ᱠᱚ ᱵᱚᱸᱜᱟ ᱵᱩᱨᱩᱭᱟ ᱤᱭᱟᱹᱨᱮ, ᱫᱮᱥ ᱛᱟᱞᱟ, ᱫᱤᱥᱚᱢ ᱛᱟᱞᱟ, ᱪᱷᱟᱢᱰᱟ ᱞᱟᱛᱟᱨ ᱨᱮ, ᱩᱱᱫᱚ ᱡᱚᱦᱟᱨ ᱜᱚᱸᱥᱟᱭ ᱠᱚ ᱢᱮᱱᱟ᱾ ᱟᱪᱪᱷᱟ, ᱱᱚᱰᱮ ᱴᱷᱮᱱ ᱢᱤᱫᱴᱮᱱ ᱟᱵᱟᱨ ᱤᱧ ᱦᱤᱡᱩᱜ ᱠᱟᱱᱟ, ᱨᱩᱣᱟᱹᱲᱟᱹᱧ ᱠᱟᱹᱴᱤᱡ ᱪᱩᱞᱩᱝ, ᱡᱟᱦᱟᱸ ᱫᱚ ᱡᱚᱦᱟᱨ ᱜᱚᱸᱥᱟᱭ ᱪᱮᱛᱟᱱ ᱞᱮᱸᱜᱟ ᱛᱤ ᱛᱮ ᱵᱚᱸᱜᱟ ᱯᱚᱨ, ᱠᱟᱲᱮ ᱵᱚᱸᱜᱟ ᱯᱚᱨ, ᱚᱱᱟ ᱯᱤᱸᱰᱟᱹ ᱨᱮᱜᱮ ᱚᱸᱰᱮ ᱜᱮ ᱢᱩᱲᱠᱤ ᱵᱟᱛᱟᱥᱟ ᱵᱚᱸᱜᱟ ᱛᱤᱱᱟᱹᱜ ᱡᱚᱛᱷᱟᱛ ᱛᱟᱵᱚᱱᱟ? ᱵᱟᱝ, ᱵᱷᱟᱸᱰᱟᱱ ᱨᱮᱫᱚ ᱢᱩᱲᱠᱤ ᱵᱟᱛᱟᱥᱟ ᱫᱚ ᱵᱟᱝ ᱵᱚᱸᱜᱟᱜᱼᱟ᱾ ᱢᱩᱲᱠᱤ ᱵᱟᱛᱟᱥᱟ ᱜᱩᱲ ᱛᱟᱵᱮᱱ ᱫᱚ ᱟᱵᱚ ᱫᱚ ᱚᱱᱟ ᱫᱟᱜ ᱜᱷᱟᱴ ᱨᱮ ᱵᱷᱟᱸᱰᱟᱱ ᱚᱠᱛᱚ ᱨᱮᱫᱚ ᱵᱟᱝ ᱵᱚᱸᱜᱟᱜᱼᱟ᱾ ᱡᱩᱫᱤ ᱵᱟᱝ ᱵᱷᱟᱸᱰᱟᱱ ᱨᱮ ᱱᱚᱣᱟ ᱵᱚᱸᱜᱟᱭᱮᱱ ᱠᱷᱟᱱ ᱫᱚ, ᱛᱟᱦᱚᱞᱮ ᱠᱷᱟᱱ ᱛᱚ ᱱᱩᱭ ᱛᱚ ᱵᱚᱸᱜᱟ ᱵᱩᱨᱩ ᱟᱵᱚ ᱩᱯᱟᱹᱥ ᱛᱮ ᱢᱮᱱᱟᱜ ᱵᱚᱱᱟ᱾ ᱟᱨ ᱥᱮ ᱵᱚᱸᱜᱟ ᱡᱟᱦᱟᱸᱭ ᱵᱚᱱ ᱵᱚᱸᱜᱟᱭ ᱠᱟᱱᱟ, ᱩᱱᱤ ᱵᱮᱥᱟᱨ ᱛᱮ ᱡᱷᱚᱛᱚ ᱵᱚᱱ ᱩᱯᱟᱹᱥ ᱠᱟᱫᱟ ᱵᱚᱱ᱾ ᱛᱟᱦᱚᱞᱮ ᱠᱟᱲᱮ ᱡᱩᱫᱤ ᱞᱟᱦᱟ ᱵᱚᱱ ᱟᱵᱚ ᱠᱟᱲᱮ ᱵᱚᱸᱜᱟ ᱠᱟᱛᱮ ᱱᱚᱣᱟ ᱢᱩᱲᱠᱤ ᱵᱟᱛᱟᱥ ᱵᱚᱱ ᱮᱢᱟᱭ ᱠᱷᱟᱱ ᱫᱚ, ᱛᱟᱦᱚᱞᱮ ᱱᱩᱭᱟᱜ ᱫᱚ ᱟᱫᱚ ᱚᱱᱟ ᱫᱟᱲᱮ ᱠᱩᱴᱟᱹᱢ ᱨᱮᱱᱟᱜ ᱪᱮᱫ ᱟᱫᱚ ᱢᱟᱦᱟᱛᱛᱚ ᱫᱚ ᱦᱩᱭᱱᱟ? ᱱᱩᱭ ᱫᱚ ᱡᱚᱢ ᱠᱮᱫᱟᱭ ᱛᱚ, ᱛᱟᱦᱚᱞᱮ ᱟᱢ ᱦᱚᱸ ᱡᱚᱢ ᱢᱮ᱾ ᱩᱱᱤᱢ ᱵᱚᱸᱜᱟ ᱞᱮᱠᱷᱟᱱ ᱜᱮ ᱵᱚᱸᱜᱟ ᱯᱨᱚᱥᱟᱫ ᱟᱢ ᱦᱚᱸᱢ ᱡᱚᱢᱟ᱾ ᱠᱟᱛᱷᱟ ᱫᱚ ᱚᱱᱟ ᱫᱚ, ᱟᱵᱚ ᱜᱷᱟᱴ ᱨᱮᱫᱚ ᱡᱚᱡᱚᱢ ᱛᱤᱨᱮ ᱵᱟᱝ ᱵᱚᱸᱜᱟᱜᱼᱟ᱾ ᱟᱨ ᱜᱷᱟᱴ ᱨᱮᱫᱚ, ᱢᱟᱱᱮ, ᱵᱷᱟᱸᱰᱟᱱ ᱨᱮᱱᱟᱜ ᱩᱢᱩᱜ ᱜᱷᱟᱴ ᱨᱮ, ᱯᱟᱸᱪᱮᱨ ᱜᱷᱟᱴ ᱨᱮ, ᱡᱟᱦᱟᱸ ᱫᱚ ᱵᱟᱸᱫᱷ ᱯᱩᱠᱷᱨᱤ ᱦᱩᱭᱩᱜ ᱥᱮ ᱱᱚᱝᱠᱟ ᱱᱟᱹᱭ ᱜᱟᱰᱟ ᱦᱩᱭᱩᱜ, ᱡᱟᱦᱟᱸ ᱨᱮᱜᱮ ᱥᱩᱨ ᱥᱩᱨ ᱢᱮᱱᱟᱜ ᱫᱚ, ᱚᱸᱰᱮ ᱫᱚ ᱟᱵᱚ ᱵᱟᱝ ᱵᱚᱸᱜᱟᱜᱼᱟ᱾ ᱛᱟᱦᱚᱞᱮ ᱤᱭᱟᱹ ᱛᱤᱥ ᱵᱚᱸᱜᱟᱜᱼᱟ? ᱚᱱᱟ ᱜᱩᱲ ᱛᱟᱵᱮᱱ, ᱢᱩᱲᱠᱤ ᱵᱟᱛᱟᱥᱟ ᱛᱤᱥ ᱵᱚᱸᱜᱟᱜᱼᱟ? ᱱᱚᱣᱟ ᱫᱚ ᱛᱮᱞ ᱱᱟᱦᱟᱱ ᱩᱢ ᱨᱮ ᱡᱚᱠᱷᱚᱱ ᱠᱚ ᱡᱟᱝ ᱵᱟᱦᱟ ᱠᱚ ᱵᱚᱦᱮᱞᱟ, ᱟᱠᱚ ᱱᱚᱣᱟ ᱱᱟᱹᱭ ᱜᱷᱟᱴ ᱨᱮᱠᱚ, ᱛᱮᱞᱠᱩᱯᱤ ᱜᱟᱹᱭ ᱜᱷᱟᱴ ᱨᱮ ᱥᱮ ᱛᱮᱞᱠᱩᱯᱤ ᱵᱟᱹᱨᱱᱤ ᱜᱷᱟᱴ ᱨᱮ ᱥᱮ ᱡᱟᱦᱟᱸ ᱡᱟᱭᱜᱟ ᱜᱷᱟᱴ ᱠᱚ ᱵᱮᱨᱮᱫ ᱟᱠᱟᱫ ᱫᱚ, ᱢᱟᱨᱟᱝ ᱵᱩᱨᱩ ᱥᱩᱛᱩᱜ ᱜᱷᱟᱴ ᱨᱮ, ᱚᱸᱰᱮ ᱠᱚ ᱡᱚᱠᱷᱚᱱ ᱠᱚ ᱩᱢ ᱱᱟᱲᱠᱟ, ᱡᱟᱝ ᱵᱟᱦᱟ ᱵᱚᱦᱮᱞ ᱠᱟᱛᱮ, ᱩᱢ ᱠᱟᱛᱮ, ᱡᱟᱝ ᱵᱟᱦᱟ ᱱᱟᱲᱠᱟ ᱠᱟᱛᱮ, ᱱᱚᱣᱟ ᱠᱚ ᱨᱟᱠᱟᱵ ᱦᱤᱡᱩᱜᱼᱟ ᱡᱚᱠᱷᱚᱱ, ᱩᱱ ᱥᱚᱢᱚᱭ ᱚᱸᱰᱮ ᱚᱱᱟ ᱜᱩᱲ ᱛᱟᱵᱮᱱ ᱠᱚ ᱵᱚᱸᱜᱟᱭᱟ, ᱡᱚᱡᱚᱢ ᱛᱤ ᱛᱮ ᱵᱚᱸᱜᱟᱭᱟ᱾ ᱚᱸᱰᱮ ᱡᱚᱠᱷᱚᱱ ᱚᱱᱟ ᱡᱟᱦᱟᱸ ᱠᱚ ᱵᱚᱸᱜᱟᱭ ᱫᱚ, ᱯᱷᱤᱸᱴ ᱠᱚ ᱵᱮᱱᱟᱣ ᱫᱚ, ᱚᱱᱟ ᱫᱚ ᱵᱟᱠᱚ ᱵᱷᱟᱹᱲᱩᱡ ᱦᱚᱴᱚ ᱠᱟᱜᱼᱟ, ᱚᱱᱟ ᱫᱚ ᱚᱱᱠᱟ ᱜᱮ ᱛᱟᱦᱮᱱᱟ᱾ ᱡᱮᱢᱚᱱ ᱠᱚ ᱵᱷᱟᱸᱰᱟᱱ ᱨᱮᱱᱟᱜ ᱯᱤᱸᱰ ᱫᱚᱠᱚ ᱵᱷᱟᱹᱲᱩᱡᱟ, ᱚᱱᱟ ᱫᱚ ᱵᱟᱠᱚ ᱵᱷᱟᱹᱲᱩᱡᱟ᱾ ᱚᱸᱰᱮ ᱠᱷᱚᱱᱟᱜ ᱚᱱᱟ ᱡᱟᱦᱟᱸ ᱵᱚᱸᱜᱟ ᱠᱮᱫ ᱫᱚᱭ ᱢᱟᱨᱟᱝ ᱵᱩᱨᱩ, ᱯᱩᱨᱩᱫᱷᱩᱞ ᱟᱨ ᱡᱟᱦᱟᱸᱭ ᱜᱚᱡ ᱥᱚᱡ ᱟᱠᱟᱱ ᱱᱩᱠᱩ ᱧᱩᱛᱩᱢ ᱛᱮ, ᱚᱱᱟ ᱡᱟᱦᱟᱸ ᱥᱟᱸᱫᱮ ᱥᱟᱛᱟᱨᱮ ᱡᱟᱦᱟᱸ ᱟᱹᱜᱩᱭ ᱫᱚ, ᱩᱱᱤᱭᱟᱜ ᱩᱢᱩᱞ ᱫᱚ ᱚᱱᱟ ᱛᱮᱜᱮ ᱚᱲᱟᱜ ᱫᱷᱟᱹᱵᱤᱡ ᱦᱤᱡᱩᱜᱼᱟ᱾ ᱚᱱᱟ ᱫᱚ ᱡᱚᱠᱷᱚᱱ ᱱᱩᱠᱩ ᱠᱚ ᱡᱟᱸᱜᱟ ᱫᱟᱜ ᱠᱟᱛᱮ ᱚᱲᱟᱜ ᱨᱮᱱ ᱦᱚᱲ ᱠᱚ ᱫᱟᱨᱟᱢ ᱠᱚᱣᱟ ᱠᱚ, ᱟᱫᱮᱨᱮᱭᱟ ᱠᱚ, ᱜᱷᱟᱴ ᱠᱷᱚᱱᱮ ᱦᱮᱡ ᱮᱱ ᱫᱚ, ᱚᱱᱟ ᱩᱱ ᱥᱚᱢᱚᱭ ᱚᱱᱟ ᱜᱩᱲ ᱛᱟᱵᱮᱱ ᱨᱮᱱᱟᱜ ᱤᱭᱟᱹ, ᱢᱟᱱᱮ ᱵᱚᱸᱜᱟ ᱥᱟᱛᱟᱨᱤᱡ ᱡᱟᱦᱟᱸ ᱢᱮᱱᱟᱜ ᱫᱚ, ᱚᱱᱟ ᱤᱭᱟᱹᱨᱮ ᱩᱱᱤ ᱜᱚᱪᱷᱟᱨᱮ ᱮᱢᱟᱭᱟ᱾ ᱱᱚᱣᱟ ᱟᱫᱚ ᱵᱷᱤᱛᱟᱹᱨ ᱨᱮᱠᱚ ᱵᱚᱸᱜᱟ ᱠᱟᱜᱼᱟ᱾ ᱚᱱᱟ ᱛᱮᱜᱮ ᱱᱩᱭᱟᱜ ᱩᱢᱩᱞ ᱫᱚ ᱱᱚᱣᱟ ᱚᱲᱟᱜ ᱫᱷᱟᱹᱵᱤᱡ ᱦᱤᱡᱩᱜᱼᱟ, ᱵᱷᱤᱛᱟᱹᱨ ᱫᱚ ᱵᱟᱝ ᱵᱚᱞᱚᱱᱟ, ᱢᱮᱱᱠᱷᱟᱱ ᱚᱱᱟ ᱠᱚ ᱵᱷᱤᱛᱟᱹᱨ ᱟᱫᱮᱨᱟᱠᱚ᱾ ᱛᱟᱦᱚᱞᱮ ᱱᱚᱜᱼᱚ ᱱᱟ ᱵᱷᱟᱸᱰᱟᱱ ᱨᱮᱫᱚ ᱟᱵᱚ ᱱᱚᱣᱟ ᱫᱚ ᱵᱟᱝ ᱵᱚᱸᱜᱟᱜᱼᱟ᱾ ᱵᱷᱟᱸᱰᱟᱱ ᱨᱮᱱᱟᱜ ᱢᱤᱫᱴᱟᱝ ᱵᱳᱭᱥᱤᱥᱴᱚ ᱦᱩᱭᱩᱜ ᱠᱟᱱᱟ, ᱵᱷᱟᱸᱰᱟᱱ ᱨᱮ ᱡᱟᱦᱟᱸ ᱥᱟᱠᱟᱢ ᱟᱴᱮᱫᱚᱜᱼᱟ, ᱱᱚᱣᱟ ᱥᱟᱠᱟᱢ ᱫᱚ ᱫᱚᱠᱠᱷᱤᱱ ᱥᱮᱫ ᱵᱷᱤᱴᱩᱣᱟᱹᱜ ᱠᱟᱛᱮᱫ ᱥᱟᱨᱡᱚᱢ ᱥᱟᱠᱟᱢ ᱫᱚᱦᱚᱜᱼᱟ᱾ ᱪᱮᱫᱟᱜ? ᱠᱟᱨᱚᱱ ᱫᱚᱠᱠᱷᱤᱱ ᱥᱮᱫ ᱫᱚ ᱴᱷᱟᱹᱠᱩᱨᱟᱜ, ᱴᱷᱟᱹᱠᱩᱨ ᱥᱤᱨᱡᱚᱱ ᱡᱚᱢᱨᱟᱡᱽ ᱦᱩᱫᱩᱲ ᱨᱟᱡᱟᱜ ᱫᱤᱥᱚᱢ ᱠᱟᱱᱟ᱾ ᱫᱚᱠᱠᱷᱤᱱ ᱫᱷᱟᱨᱮ ᱡᱚᱢ ᱨᱟᱡᱟ ᱦᱩᱫᱩᱲ ᱨᱟᱡᱟᱜ ᱫᱤᱥᱚᱢ ᱠᱷᱟᱹᱛᱤᱨ ᱛᱮ ᱫᱚᱠᱠᱷᱤᱱ ᱥᱮᱫ ᱠᱷᱚᱱᱟᱜ ᱛᱤ ᱞᱟᱦᱟ ᱟᱠᱟᱫᱟ᱾ ᱛᱟᱨ ᱢᱟᱱᱮ ᱚᱱᱟ ᱵᱚᱴᱟ ᱫᱚ ᱞᱩᱞᱦᱟᱹ ᱛᱤ ᱫᱚ ᱴᱷᱟᱹᱠᱩᱨᱟᱜ ᱡᱩᱫᱤ ᱥᱟᱨᱡᱚᱢ ᱥᱟᱠᱟᱢ ᱴᱷᱟᱹᱠᱩᱨᱟᱜ ᱛᱤ ᱦᱩᱭᱩᱜ ᱠᱷᱟᱱ ᱫᱚ, ᱛᱟᱦᱚᱞᱮ ᱵᱚᱴᱟ ᱢᱟᱱᱮ ᱩᱱᱤᱭᱟᱜ ᱡᱟᱦᱟᱸ ᱞᱩᱞᱦᱟᱹ ᱵᱚᱱ ᱢᱮᱛᱟᱜ ᱠᱟᱱ ᱫᱚ, ᱚᱱᱟ ᱫᱚ ᱫᱚᱠᱠᱷᱤᱱ ᱫᱷᱟᱨᱮ ᱠᱷᱚᱱᱮ ᱞᱟᱦᱟ ᱟᱠᱟᱫᱟ᱾ ᱚᱱᱟᱛᱮ ᱫᱚᱠᱠᱷᱤᱱ ᱥᱮᱫ ᱟᱵᱚ ᱵᱚᱴᱟ ᱠᱟᱛᱮᱫ ᱜᱮ ᱱᱚᱣᱟ ᱥᱟᱠᱟᱢ ᱟᱴᱮᱫᱚᱜᱼᱟ᱾ ᱪᱮᱛᱟᱱ ᱥᱟᱠᱟᱢ, ᱪᱮᱛᱟᱱ ᱯᱤᱸᱰ ᱨᱮ ᱵᱚᱸᱜᱟᱜᱼᱟ, ᱞᱟᱛᱟᱨ ᱯᱤᱸᱰ ᱨᱮ ᱚᱱᱟ ᱠᱟᱲᱮ ᱥᱮ ᱫᱟᱹᱛᱟᱹᱱᱤ ᱫᱚᱦᱚᱜᱼᱟ᱾ ᱱᱚᱣᱟ ᱡᱟᱦᱟᱸ ᱟᱵᱚ ᱫᱚᱠᱠᱷᱤᱱ ᱫᱷᱟᱨᱮ ᱨᱮ ᱮᱱᱦᱤᱞᱳᱜ ᱱᱚᱣᱟ ᱵᱚᱱ ᱵᱚᱸᱜᱟᱭ ᱠᱷᱟᱹᱛᱤᱨ ᱛᱮ ᱟᱵᱚ ᱫᱚ ᱫᱚᱠᱠᱷᱤᱱ ᱫᱷᱟᱨᱮ ᱵᱟᱵᱚᱱ ᱡᱚᱦᱟᱨᱟ᱾ ᱟᱵᱚ ᱰᱚᱵᱚᱜ ᱡᱚᱦᱟᱨ, ᱵᱟᱹᱦᱩ ᱡᱟᱶᱟᱭ ᱡᱚᱠᱷᱚᱱ ᱵᱤᱫᱟᱹᱭ ᱠᱤᱱᱟᱹ ᱵᱚᱱ, ᱱᱩᱠᱤᱱ ᱢᱟᱛᱠᱚᱢ ᱵᱩᱴᱟᱹ ᱨᱮ ᱵᱚᱱ ᱫᱚᱦᱚ ᱦᱚᱪᱚ ᱠᱤᱱᱟᱹ, ᱚᱲᱟᱜ ᱵᱷᱤᱛᱤᱨ ᱨᱮ ᱵᱚᱱ ᱰᱚᱵᱚᱜ ᱦᱚᱪᱚ ᱠᱤᱱᱟᱹ᱾ ᱡᱚᱠᱷᱚᱱ ᱵᱤᱫᱟᱹᱭ ᱦᱩᱭᱩᱜ ᱠᱟᱱᱟ ᱵᱟᱹᱦᱩ ᱡᱟᱶᱟᱭ ᱱᱟᱣᱟ ᱵᱟᱯᱞᱟ ᱨᱮ, ᱚᱱᱟ ᱯᱩᱵ ᱥᱮᱫ ᱠᱚ ᱥᱟᱢᱟᱝ ᱠᱟᱛᱮ ᱠᱚ ᱡᱚᱦᱟᱨ ᱦᱚᱪᱚ ᱠᱤᱱᱟᱹ, ᱩᱛᱛᱚᱨ ᱥᱮᱫ ᱟᱹᱪᱩᱨ ᱠᱟᱛᱮ ᱠᱚ ᱡᱚᱦᱟᱨ ᱦᱚᱪᱚ ᱠᱤᱱᱟᱹ, ᱯᱚᱥᱪᱤᱢ ᱥᱮᱫ ᱟᱨᱦᱚᱸ ᱟᱹᱪᱩᱨ ᱠᱟᱛᱮ ᱠᱚ ᱱᱚᱝᱠᱟ ᱱᱟᱦᱮᱞ ᱟᱹᱪᱩᱨ ᱞᱮᱠᱟ ᱠᱚ ᱟᱹᱪᱩᱨ ᱠᱤᱱᱟᱹ, ᱱᱚᱛᱮ ᱠᱚ ᱡᱚᱦᱟᱨ ᱦᱚᱪᱚ ᱠᱤᱱᱟᱹ᱾ ᱡᱚᱠᱷᱚᱱ ᱫᱚᱠᱠᱷᱤᱱ ᱥᱮᱫ ᱠᱤᱱ ᱟᱹᱪᱩᱨᱟ, ᱛᱚᱠᱷᱚᱱ ᱱᱚᱛᱮ ᱫᱚ ᱵᱟᱠᱚ ᱡᱚᱦᱟᱨᱟ᱾ ᱪᱮᱫᱟᱜ ᱵᱟᱠᱚ ᱡᱚᱦᱟᱨᱟ? ᱱᱚᱣᱟ ᱫᱚ ᱡᱚᱢᱨᱟᱡᱽ ᱦᱩᱫᱩᱲ ᱨᱟᱡᱟᱜ ᱫᱤᱥᱚᱢ ᱠᱟᱱᱟ, ᱩᱱᱤᱭᱟᱜ ᱚᱲᱟᱜ ᱠᱟᱱᱟ᱾ ᱛᱤᱥ ᱠᱚ ᱫᱚᱠᱠᱷᱤᱱ ᱫᱷᱟᱨᱮ ᱠᱚ ᱡᱚᱦᱟᱨᱟ? ᱡᱮ ᱦᱤᱞᱳᱜ ᱢᱚᱲᱟ ᱠᱚ ᱵᱤᱫᱟᱹᱭᱮ ᱠᱟᱱ ᱫᱚ, ᱫᱚᱵᱟᱹᱴᱤ ᱠᱷᱚᱱᱟᱜ ᱡᱚᱠᱷᱚᱱ ᱫᱚᱠᱠᱷᱤᱱ ᱥᱮᱫ ᱵᱚᱦᱚᱜ ᱠᱟᱛᱮᱫ ᱢᱚᱲᱟ ᱠᱚ ᱫᱚᱦᱚᱭᱮᱭᱟ, ᱜᱚᱡ ᱦᱚᱲᱢᱚ ᱠᱚ ᱫᱚᱦᱚᱭᱟ, ᱚᱲᱟᱜ ᱨᱮᱱ ᱟᱭᱳ ᱦᱚᱲ ᱠᱚ, ᱜᱚᱜᱚ ᱦᱚᱲ ᱠᱚ, ᱱᱩᱠᱩ ᱥᱮᱱ ᱠᱟᱛᱮ ᱵᱤᱫᱟᱹᱭᱮᱭᱟ ᱠᱚ ᱢᱩᱪᱟᱹᱫ ᱚᱸᱰᱮ, ᱡᱟᱸᱜᱟ ᱫᱟᱜᱮᱭᱟ ᱠᱚ ᱟᱨ ᱚᱸᱰᱮ ᱠᱚ ᱰᱚᱵᱚᱜ ᱟᱭᱟ ᱫᱚᱠᱠᱷᱤᱱ ᱥᱮᱫ ᱥᱟᱢᱟᱝ ᱠᱟᱛᱮ᱾ ᱟᱫᱚ ᱚᱱᱮ ᱡᱮ ᱮᱱᱦᱤᱞᱳᱜ ᱚᱱᱟ ᱟᱵᱚ ᱱᱚᱝᱠᱟᱱᱟᱜ ᱚᱥᱟᱹᱜᱩᱱ ᱨᱮᱱᱟᱜ ᱠᱟᱹᱢᱤ ᱨᱮ, ᱱᱚᱝᱠᱟᱱᱟᱜ ᱜᱚᱡ ᱜᱩᱨ ᱨᱮᱱᱟᱜ ᱠᱟᱹᱢᱤ ᱨᱮ ᱫᱚᱠᱠᱷᱤᱱ ᱥᱮᱫ ᱮᱱᱦᱤᱞᱳᱜ ᱵᱚᱱ ᱰᱚᱵᱚᱜ ᱮ ᱛᱮᱜᱮ ᱡᱮ ᱫᱚᱠᱠᱷᱤᱱ ᱫᱷᱟᱨᱮ ᱜᱮ ᱡᱚᱢ ᱨᱟᱡᱟᱜ ᱚᱲᱟᱜ ᱢᱮᱱᱟᱜᱼᱟ, ᱚᱱᱟᱛᱮ ᱟᱵᱚ ᱫᱚᱠᱠᱷᱤᱱ ᱫᱷᱟᱨᱮ ᱵᱟᱵᱚᱱ ᱡᱚᱦᱟᱨᱟ᱾ ᱛᱚ ᱚᱱᱟ ᱞᱮᱠᱟᱛᱮ ᱫᱚᱠᱠᱷᱤᱱ ᱫᱷᱟᱨᱮ ᱵᱷᱤᱴᱟᱹᱣ ᱠᱟᱛᱮ ᱱᱚᱣᱟ ᱦᱩᱭᱩᱜᱼᱟ, ᱱᱚᱜᱼᱚ ᱱᱚᱣᱟ ᱠᱟᱛᱷᱟ᱾ ᱮᱠᱫᱚᱢ ᱱᱚᱰᱮ ᱵᱩᱡᱷᱟᱹᱣ ᱱᱟ, ᱱᱚᱰᱮ ᱴᱷᱮᱱ ᱡᱟᱦᱟᱸ ᱫᱚ ᱠᱟᱹᱨᱤ ᱵᱚᱸᱜᱟ ᱨᱮᱱᱟᱜ ᱵᱷᱮᱫ ᱛᱚ ᱜᱩᱨᱩ ᱵᱟᱵᱟ ᱵᱟᱹᱭ ᱵᱟᱹᱭ ᱛᱮ ᱵᱮᱥ ᱱᱟᱯᱟᱭ ᱡᱚᱛᱷᱟᱛ ᱥᱟᱺᱦᱤᱡ ᱮ ᱢᱮᱱ ᱤᱫᱤᱭᱮᱫ ᱛᱟᱵᱚᱱᱟ᱾ ᱟᱨᱦᱚᱸ ᱚᱠᱟᱨᱮ ᱛᱤᱱ ᱚᱠᱛᱮ ᱜᱩᱲ ᱵᱟᱛᱟᱥᱟ ᱥᱮ ᱢᱩᱨᱠᱤ ᱵᱟᱛᱟᱥᱟ ᱥᱮ ᱢᱟᱱᱮ ᱯᱤᱴᱷᱟᱹ ᱞᱟᱴᱷᱟ ᱠᱚ ᱵᱚᱸᱜᱟᱭᱟᱠᱚ, ᱚᱱᱟ ᱫᱚ ᱜᱩᱲ ᱢᱩᱨᱠᱤ ᱵᱟᱛᱟᱥᱟ ᱵᱚᱱ ᱡᱩᱴᱤᱡᱟᱜ ᱠᱟᱱᱟ ᱴᱷᱤᱠ ᱜᱮᱭᱟ, ᱠᱤᱱᱛᱩ ᱡᱟᱦᱟᱸ ᱫᱚ ᱚᱲᱟᱜ ᱠᱷᱚᱱ ᱠᱚ ᱤᱫᱤᱭ ᱢᱟᱠᱚ ᱯᱤᱴᱷᱟᱹ ᱞᱟᱴᱷᱟ, ᱚᱱᱟ ᱜᱮᱠᱚ ᱵᱚᱸᱜᱟ ᱠᱟᱛᱮ ᱚᱱᱟ ᱫᱚ ᱚᱲᱟᱜ ᱟᱸᱫᱮᱨ ᱠᱟᱛᱷᱟᱭ ᱞᱟᱹᱭ ᱠᱮᱫᱟᱭ᱾ ᱯᱳᱭᱞᱳ ᱡᱟᱹᱱᱤᱡ ᱠᱟᱲᱮ ᱠᱚ ᱵᱚᱸᱜᱟᱭᱟ, ᱛᱟᱨᱯᱚᱨ ᱤᱭᱟᱹ ᱯᱚᱨ ᱚᱱᱟ ᱚᱥᱛᱷᱤ ᱵᱤᱥᱚᱨᱡᱚᱱ ᱡᱚᱠᱷᱚᱱ, ᱛᱟᱭ ᱛᱚ? ᱦᱮᱸ, ᱦᱮᱸ, ᱚᱥᱛᱷᱤ ᱵᱤᱥᱚᱨᱡᱚᱱ ᱠᱟᱛᱮ ᱟᱠᱚ ᱱᱚᱰᱮ ᱟᱹᱠᱤᱱ ᱥᱮᱱ ᱠᱟᱛᱮ ᱱᱩᱠᱩ ᱩᱵ ᱠᱚ ᱟᱬᱜᱚᱭᱟ, ᱩᱵ ᱛᱟᱦᱮᱱ ᱛᱮᱫᱚ ᱚᱥᱛᱷᱤ ᱵᱟᱠᱚ ᱵᱤᱥᱚᱨᱡᱚᱱᱟ᱾ ᱟᱪᱪᱷᱟ᱾ ᱚᱱᱟ ᱡᱟᱦᱟᱸ ᱩᱵ ᱚᱸᱰᱮ ᱦᱚᱭᱚᱭᱟ ᱯᱚᱛᱮ ᱜᱷᱟᱨᱟ ᱱᱟᱹᱯᱤᱛ ᱟᱵᱚ ᱡᱚᱢᱥᱤᱢ ᱵᱤᱱᱛᱤ ᱨᱮ ᱢᱮᱱᱟᱜᱼᱟ, ᱦᱚᱭᱚ ᱞᱮᱫ ᱠᱤᱱᱟᱹ ᱤᱫᱟᱹᱱ ᱥᱤ ᱢᱟᱫᱟᱱ ᱥᱤ᱾ ᱦᱚᱭᱚ ᱠᱟᱛᱮᱫ ᱟᱨᱚ ᱚᱱᱟ ᱦᱚᱴᱚᱜ ᱨᱮ ᱱᱤᱭᱟᱹ ᱟᱹᱜᱩᱣᱟᱹᱱᱮ ᱛᱚᱞᱟᱭᱟ᱾ ᱱᱚᱣᱟ ᱯᱮ ᱫᱷᱟᱣ ᱰᱩᱵᱩᱡ ᱨᱮ ᱯᱩᱵ ᱥᱮᱫ ᱥᱟᱢᱟᱝ ᱠᱟᱛᱮ ᱠᱚᱲᱟᱢ ᱨᱮ ᱥᱟᱵᱟᱭ ᱚᱱᱟ᱾ ᱯᱮ ᱰᱩᱵᱩᱡ ᱰᱩᱵᱩᱡ ᱨᱮ ᱱᱩᱭ ᱚᱨ ᱠᱷᱩᱞᱟᱹᱣ ᱠᱟᱛᱮ ᱚᱱᱟ ᱵᱳᱦᱮᱞ ᱫᱟᱜ ᱨᱮ ᱟᱲᱟᱜ ᱜᱚᱫ ᱠᱟᱜᱼᱟᱭ᱾ ᱱᱟᱹᱭ ᱨᱮ, ᱛᱮᱞᱠᱩᱯᱤ ᱜᱟᱹᱭ ᱜᱷᱟᱴ ᱢᱮᱱᱟᱜᱼᱟ, ᱛᱮᱞᱠᱩᱯᱤ ᱵᱟᱹᱨᱱᱤ ᱜᱷᱟᱴ ᱢᱮᱱᱟᱜᱼᱟ, ᱛᱩᱯᱩᱱ ᱱᱟᱹᱭ ᱜᱷᱟᱴ, ᱚᱱᱟ ᱟᱲᱟᱜ ᱜᱚᱫ ᱠᱟᱜᱼᱟ᱾ ᱛᱟᱦᱞᱮ ᱚᱱᱮ ᱚᱱᱠᱟ ᱵᱳᱦᱮᱞ ᱠᱟᱛᱮ ᱜᱮ ᱱᱩᱭ ᱟᱫᱚ ᱠᱟᱲᱮᱭ ᱵᱚᱸᱜᱟᱭᱟ᱾ ᱟᱪᱪᱷᱟ᱾ ᱠᱟᱲᱮ ᱯᱮᱭᱟ ᱯᱤᱸᱰ ᱨᱮ ᱵᱮᱱᱟᱣᱟᱭ, ᱞᱮᱸᱜᱟ ᱛᱤ ᱛᱮ ᱵᱮᱱᱟᱣᱟᱭ, ᱫᱚᱠᱠᱷᱤᱱ ᱥᱮᱫ ᱵᱷᱤᱴᱟᱹᱣ ᱠᱟᱛᱮ ᱚᱱᱟ ᱵᱚᱸᱜᱟ ᱠᱮᱫᱟᱭ᱾ ᱟᱫᱚ ᱡᱟᱦᱟᱸᱭ ᱢᱟᱨᱟᱝ ᱵᱩᱨᱩᱭ ᱮᱢᱟᱫᱮᱭᱟ, ᱢᱟ ᱩᱢ ᱱᱟᱲᱠᱟᱜ ᱢᱮ, ᱞᱮᱸᱜᱟ ᱛᱤ ᱛᱮ, ᱟᱵᱟᱨ ᱯᱩᱨᱩᱫᱷᱩᱞᱮ ᱮᱢᱟᱫᱮᱭᱟ, ᱢᱟ ᱟᱯᱮ ᱩᱢ ᱱᱟᱲᱠᱟᱜ ᱯᱮ, ᱱᱩᱭ ᱦᱟᱹᱴᱤᱧᱟᱭ ᱯᱮ, ᱢᱟ ᱟᱨᱚ ᱡᱟᱦᱟᱸᱭ ᱜᱚᱡ ᱥᱮᱡ ᱟᱠᱟᱱᱟ, ᱡᱟᱦᱟᱸᱭ ᱡᱟᱝ ᱵᱟᱦᱟ ᱠᱚ ᱵᱚᱦᱮᱞ ᱠᱮᱫᱟ, ᱩᱱᱤ ᱦᱚᱸ ᱞᱟᱹᱭᱫᱟ, "ᱢᱟ ᱛᱮᱦᱮᱧ ᱛᱮᱞᱠᱩᱯᱤ ᱜᱟᱹᱭ ᱜᱷᱟᱴ ᱨᱮ ᱩᱢ ᱠᱮᱫ ᱢᱮᱭᱟ, ᱩᱢᱮᱫ ᱢᱮᱭᱟ, ᱱᱟᱲᱠᱟᱭᱮᱫ ᱢᱮᱭᱟᱞᱮ, ᱢᱟ ᱟᱢ ᱦᱚᱸ ᱩᱢ ᱠᱚᱜ ᱱᱟᱲᱠᱟ ᱠᱚᱜ ᱢᱮ, ᱟᱞᱮ ᱦᱚᱸᱞᱮ ᱩᱢᱩᱜ ᱟᱞᱮ, ᱱᱟᱲᱠᱟᱜ ᱟᱞᱮ, ᱟᱞᱮᱭᱟᱜ ᱵᱚᱦᱚᱜ ᱯᱮᱨᱮᱡ ᱢᱟᱹᱭᱞᱟᱹ, ᱞᱩᱛᱩᱨ ᱯᱮᱨᱮᱡ ᱢᱟᱭᱟᱢ, ᱛᱟᱨᱮᱱ ᱯᱮᱨᱮᱡ ᱛᱚᱨᱚᱡ ᱛᱟᱦᱮᱸ ᱠᱟᱱᱟ, ᱟᱞᱮ ᱦᱚᱸᱞᱮ ᱩᱢᱩᱜ ᱠᱟᱱᱟᱞᱮ, ᱢᱟ ᱟᱢ ᱩᱢᱩᱜ ᱢᱮ", ᱱᱚᱝᱠᱟ ᱠᱚ ᱢᱮᱛᱟᱭᱟ᱾ ᱟᱫᱚ ᱚᱱᱟ ᱩᱢ ᱡᱚᱠᱷᱚᱱ ᱜᱮ ᱚᱱᱟ ᱥᱟᱹᱛ ᱠᱮᱫᱟ, "ᱢᱟ ᱟᱢ ᱫᱟᱹᱛᱟᱹᱱᱤᱜ ᱢᱮ, ᱟᱞᱮ ᱞᱮ ᱫᱟᱹᱛᱟᱹᱱᱤᱜᱼᱟ᱾" ᱫᱟᱹᱛᱟᱹᱱᱤ ᱟᱹᱰᱤ ᱦᱚᱲ ᱠᱚ ᱦᱩᱭᱩᱜᱼᱟ, ᱪᱮᱫ ᱚᱲᱟᱜ ᱠᱷᱚᱱᱟᱜ ᱡᱚᱠᱷᱚᱱ ᱠᱚ ᱥᱮᱱᱚᱜᱼᱟ, ᱫᱟᱹᱛᱟᱹᱱᱤ ᱜᱮᱨ ᱠᱟᱛᱮ ᱠᱚ ᱪᱟᱞᱟᱜᱼᱟ᱾ ᱚᱱᱟ ᱫᱚ ᱱᱤᱭᱚᱢ ᱫᱚ ᱵᱟᱝ ᱠᱟᱱᱟ᱾ ᱟᱢ ᱫᱚ ᱡᱟᱦᱟᱸᱭ ᱵᱚᱸᱜᱟ, ᱟᱢ ᱵᱟᱵᱟ ᱥᱮ ᱡᱟᱦᱟᱸᱭ ᱜᱚᱡ ᱜᱩᱨ ᱟᱠᱟᱱ, ᱱᱩᱭ ᱵᱟᱢ ᱮᱢᱟᱭ ᱠᱷᱟᱱ, ᱥᱮ ᱢᱟᱨᱟᱝ ᱵᱩᱨᱩ ᱮᱢᱟᱭ ᱠᱷᱟᱱ, ᱩᱱᱤᱭᱟᱜ ᱤᱛᱟᱹᱫ ᱛᱮᱢ ᱫᱟᱹᱛᱟᱹᱱᱤᱜᱼᱟ ᱛᱚ᱾ ᱞᱟᱦᱟ ᱠᱚ ᱧᱮᱞᱚᱜ ᱜᱮᱭᱟ, ᱠᱤᱪᱷᱩ ᱡᱟᱭᱜᱟ ᱨᱮ ᱟᱭᱳ ᱦᱚᱲ ᱴᱷᱮᱱ ᱵᱮᱥᱤ ᱧᱮᱞᱚᱜ ᱜᱮᱭᱟ, ᱚᱲᱟᱜ ᱠᱷᱚᱱ ᱫᱟᱹᱛᱟᱹᱱᱤ ᱜᱮᱨ ᱠᱟᱛᱮ ᱠᱚ ᱥᱮᱱᱚᱜ ᱛᱟᱵᱚᱱᱟ ᱯᱩᱜᱲᱤ ᱜᱷᱟᱴ, ᱡᱩᱫᱤ ᱵᱷᱟᱸᱰᱟᱱ ᱚᱠᱛᱚ ᱡᱩᱫᱤ ᱠᱟᱲᱮ ᱯᱟᱲᱮ ᱵᱚᱱ ᱵᱚᱸᱜᱟᱭ ᱠᱷᱟᱱ᱾ ᱱᱤᱭᱟᱹ ᱨᱮ ᱟᱭᱳ ᱦᱚᱲ ᱧᱮᱞᱚᱜ ᱠᱟᱱᱟ, ᱦᱚᱸᱜᱼᱚ ᱱᱚᱝᱠᱟ ᱢᱤᱫᱴᱮᱱ ᱵᱮᱥᱤ ᱦᱩᱭᱩᱜ ᱜᱮᱭᱟ᱾ ᱛᱚᱵᱮ ᱱᱚᱣᱟ ᱫᱚ ᱵᱟᱝ ᱴᱷᱤᱠᱚᱜ ᱠᱟᱱᱟ ᱛᱚ, ᱠᱟᱨᱚᱱ ᱦᱟᱹᱱᱤ ᱜᱮ ᱵᱟᱢ ᱫᱟᱹᱛᱟᱹᱱᱤ ᱞᱮᱫᱮᱭᱟ, ᱟᱢ ᱫᱚ ᱯᱨᱚᱥᱟᱫᱮᱢ ᱡᱚᱢ, ᱟᱢ ᱜᱮ ᱞᱟᱦᱟᱢ ᱡᱚᱢ ᱠᱮᱫ ᱠᱷᱟᱱ ᱛᱟᱦᱚᱞᱮ ᱪᱮᱫ ᱫᱚᱢ ᱡᱚᱢ? ᱛᱟᱭ ᱛᱚ᱾ ᱟᱢ ᱜᱮ ᱞᱟᱦᱟᱢ ᱫᱟᱹᱛᱟᱹᱱᱤᱭᱮᱱ ᱠᱷᱟᱱ ᱫᱚ ᱩᱱᱤ ᱫᱚ ᱪᱮᱫ ᱫᱚᱢ ᱮᱢᱟᱭ ᱫᱮᱭᱟ? ᱛᱟᱦᱚᱞᱮ ᱩᱱᱤ ᱡᱟᱦᱟᱸ ᱫᱟᱹᱛᱟᱹᱱᱤᱢ ᱮᱢᱟᱭ ᱠᱟᱱᱟ, ᱵᱟᱵᱟ ᱥᱮ ᱜᱚᱜᱚ ᱥᱮ ᱡᱟᱦᱟᱸᱭ ᱠᱤᱱ ᱵᱚᱸᱜᱟ ᱫᱟᱜ ᱫᱚᱲᱚᱢ ᱟᱠᱟᱱ, ᱩᱱᱤᱢ ᱫᱟᱹᱛᱟᱹᱱᱤᱭᱮ ᱠᱟᱱᱟ, ᱩᱱᱤᱭᱟᱜ ᱤᱛᱟᱹᱫ ᱛᱮ ᱟᱢ ᱫᱟᱹᱛᱟᱹᱱᱤᱜ ᱠᱟᱱᱟ᱾ ᱮᱠᱫᱚᱢ᱾ ᱩᱱᱤᱭᱟᱜ ᱦᱤᱸᱥ ᱨᱮ ᱢᱟᱨᱟᱝ ᱵᱩᱨᱩᱭ ᱫᱟᱹᱛᱟᱹᱱᱤᱜ ᱠᱟᱱᱟ, ᱮᱢᱟᱭ ᱠᱟᱱᱟᱢ, ᱩᱱᱤᱭᱟᱜ ᱤᱛᱟᱹᱫ ᱛᱮ ᱟᱢᱮᱢ ᱫᱟᱹᱛᱟᱹᱱᱤᱜᱼᱟ᱾ ᱟᱪᱪᱷᱟ᱾ ᱛᱟᱦᱚᱞᱮ ᱚᱱᱟ ᱞᱮᱠᱟᱛᱮ ᱱᱚᱣᱟ ᱫᱚ ᱚᱲᱟᱜ ᱠᱷᱚᱱᱟᱜ ᱱᱚᱣᱟ ᱥᱟᱢᱟᱱᱱᱚ ᱢᱤᱫᱴᱟᱝ ᱠᱟᱹᱢᱤ ᱜᱚᱜᱚ ᱦᱚᱲ ᱠᱚ ᱞᱟᱹᱭ ᱟᱠᱚᱣᱟ, ᱵᱟᱠᱚ ᱵᱟᱲᱟᱭᱟ ᱱᱚᱣᱟ ᱚᱠᱟ ᱞᱮᱠᱟᱛᱮ ᱱᱚᱣᱟ ᱪᱮᱫ ᱪᱤᱠᱟᱹᱜ ᱠᱟᱱᱟ᱾ ᱟᱪᱪᱷᱟ, ᱥᱮ ᱟᱨ ᱢᱤᱫᱴᱮᱱ ᱠᱟᱛᱷᱟᱧ ᱧᱮᱞ ᱮᱫᱟ ᱱᱚᱰᱮ ᱴᱷᱮᱱ, ᱵᱷᱟᱸᱰᱟᱱ ᱤᱫᱤ ᱠᱟᱛᱮ ᱵᱷᱟᱨᱚᱛ ᱡᱟᱠᱟᱛ ᱥᱟᱹᱨᱤ ᱫᱷᱚᱨᱚᱢ YCO ᱠᱟᱹᱢᱤ ᱠᱟᱱᱟᱭ, ᱢᱤᱫ ᱵᱟᱨ ᱠᱟᱹᱢᱤᱧ ᱧᱮᱞ ᱠᱟᱫᱟ᱾ ᱥᱟᱨᱡᱚᱢ ᱫᱟᱨᱮ ᱵᱤᱫ ᱦᱩᱭᱩᱜ ᱜᱮᱭᱟ, ᱧᱮᱞ ᱠᱟᱫᱟᱧ, ᱠᱟᱲᱮ ᱟᱬᱜᱚ ᱡᱚᱠᱷᱚᱡ ᱟᱨᱦᱚᱸ ᱵᱷᱟᱸᱰᱟᱱ ᱨᱮ ᱢᱮᱨᱚᱢ ᱥᱮ ᱫᱟᱨᱮ ᱠᱩᱴᱟᱹᱢ ᱡᱚᱠᱷᱚᱡ᱾ ᱥᱟᱨᱡᱚᱢ ᱫᱟᱨᱮ ᱵᱤᱫ ᱨᱮᱱᱟᱜ ᱫᱚ ᱛᱮᱛᱮᱫ ᱫᱚ ᱪᱮᱫ ᱠᱟᱱ ᱛᱟᱵᱚᱱᱟ? ᱦᱮᱸ, ᱥᱟᱨᱡᱚᱢ ᱫᱟᱨᱮ ᱫᱚ ᱟᱵᱚ ᱫᱚ ᱥᱚᱭᱚᱝ ᱥᱤᱥᱤᱨᱡᱟᱹᱣᱤᱡ ᱴᱷᱟᱹᱠᱩᱨ ᱢᱚᱧᱪᱚᱯᱩᱨᱤ ᱨᱮ ᱥᱟᱨᱡᱚᱢ ᱫᱟᱨᱮ ᱨᱩᱯ ᱨᱮ ᱢᱮᱱᱟᱭᱟ᱾ ᱱᱩᱭᱟᱜ ᱥᱟᱨᱡᱚᱢ ᱫᱟᱨᱮ ᱨᱩᱯ ᱜᱮ ᱥᱟᱹᱨᱤ ᱥᱟᱨᱡᱚᱢ ᱨᱮᱵᱚᱱ ᱟᱵᱚ ᱵᱟᱦᱟᱜ ᱟᱵᱚᱱ, ᱵᱚᱸᱜᱟ ᱵᱩᱨᱩᱜ ᱟᱵᱚᱱ᱾ ᱱᱚᱣᱟ ᱥᱟᱨᱡᱚᱢ ᱥᱟᱠᱟᱢ ᱛᱮᱜᱮ ᱵᱚᱱ ᱟᱵᱚ ᱵᱚᱱ ᱵᱚᱸᱜᱟ ᱵᱩᱨᱩᱭᱟ, ᱟᱵᱚ ᱠᱟᱲᱮ ᱵᱚᱱ ᱟᱬᱜᱚᱭᱟ, ᱚᱲᱟᱜ ᱨᱮ ᱡᱟᱦᱟᱱᱟᱜ ᱜᱮ ᱥᱟᱨᱡᱚᱢ ᱥᱟᱠᱟᱢ ᱵᱚᱱ ᱵᱮᱵᱚᱦᱟᱨᱟ᱾ ᱪᱮᱫᱟᱜ ᱵᱚᱱ ᱵᱮᱵᱚᱦᱟᱨᱟ? ᱥᱟᱨᱡᱚᱢ ᱥᱟᱠᱟᱢ ᱫᱚ ᱴᱷᱟᱹᱠᱩᱨ ᱡᱤᱣᱟᱜ ᱛᱤ ᱠᱟᱱᱟ᱾ ᱫᱟᱨᱮ ᱨᱩᱯ ᱨᱮ ᱡᱷᱚᱛᱚ ᱦᱚᱲ ᱢᱮᱱᱟᱜ ᱠᱚᱣᱟ, ᱴᱷᱟᱹᱠᱩᱨ ᱡᱤᱣ ᱚᱱᱟ ᱫᱟᱨᱮ ᱨᱩᱯ ᱨᱮ ᱢᱮᱱᱟᱭᱟ᱾ ᱚᱱᱟᱛᱮ ᱟᱵᱚ ᱡᱚᱠᱷᱚᱱ ᱵᱚᱱ ᱢᱩᱪᱟᱹᱫ ᱵᱚᱱ ᱠᱟᱹᱢᱤᱭᱟ, ᱥᱟᱨᱡᱚᱢ ᱰᱟᱹᱨ ᱵᱤᱫ ᱠᱟᱛᱮᱫ ᱟᱵᱚ ᱚᱸᱰᱮ ᱠᱟᱲᱮ ᱵᱚᱱ ᱵᱚᱸᱜᱟᱭᱟ᱾ ᱥᱮ ᱵᱷᱟᱸᱰᱟᱱ ᱨᱮᱦᱚᱸ ᱥᱟᱨᱡᱚᱢ ᱰᱟᱹᱨ ᱵᱤᱫ ᱠᱟᱛᱮᱫ ᱫᱟᱲᱮ ᱵᱚᱱ ᱟᱹᱛᱤᱧ ᱠᱚᱣᱟ᱾ ᱟᱵᱚ ᱯᱟᱛᱲᱟ ᱨᱮ ᱛᱤᱠᱤ ᱪᱟᱣᱞᱮ ᱵᱚᱱ ᱟᱵᱚ ᱵᱚᱱ ᱚᱸᱰᱮ ᱵᱚᱱ ᱪᱩᱨᱩᱡᱟ᱾ ᱥᱟᱨᱡᱚᱢ ᱫᱟᱨᱮ ᱪᱮᱫᱟᱜ? ᱠᱟᱛᱷᱟ ᱦᱩᱭᱩᱜ ᱠᱟᱱᱟ, ᱢᱟᱹᱱᱢᱤᱭᱟᱜ ᱡᱚᱱᱢᱚ ᱨᱮ ᱮᱲᱮ ᱟᱛᱱᱟᱜ ᱨᱮ ᱦᱚᱵᱚᱨ ᱠᱟᱛᱮᱫ, ᱟᱛᱱᱟᱜ ᱥᱟᱠᱟᱢ ᱨᱮ ᱦᱚᱵᱚᱨ ᱠᱟᱛᱮᱫ ᱢᱟᱹᱱᱢᱤᱭᱟᱜ ᱡᱤᱭᱚᱱ ᱮᱛᱚᱦᱚᱵ ᱮᱱ ᱛᱟᱭᱟ᱾ ᱟᱛᱱᱟᱜ ᱥᱟᱠᱟᱢ ᱨᱮ ᱦᱚᱵᱚᱨ ᱠᱟᱛᱮᱫ ᱱᱩᱠᱤᱱ ᱪᱟᱞᱟᱜ ᱦᱩᱭᱩᱜ᱾ ᱟᱵᱚ ᱚᱱᱠᱟ ᱟᱵᱚ ᱥᱮᱨᱮᱧ ᱢᱮᱱᱟᱜ ᱛᱟᱵᱚᱱᱟ, "ᱮ ᱵᱟᱵᱟ ᱯᱤᱞᱪᱩ ᱦᱟᱲᱟᱢ, ᱮ ᱜᱚᱜᱚ ᱯᱤᱞᱪᱩ ᱟᱭᱳ, ᱡᱟᱱᱟᱢ ᱵᱟᱵᱟ ᱵᱮᱱ ᱡᱟᱱᱟᱢ ᱠᱮᱫ ᱞᱤᱧ, ᱡᱟᱹᱛ ᱜᱚ ᱵᱟᱵᱟ ᱵᱟᱵᱮᱱ ᱮᱢᱟᱫ ᱞᱤᱧ᱾ ᱟᱛᱱᱟᱜ ᱥᱟᱠᱟᱢ ᱨᱮ ᱦᱚᱵᱚᱨ ᱠᱟᱛᱮ, ᱡᱟᱹᱛᱤ ᱛᱤᱨᱭᱳ ᱥᱟᱵ ᱠᱟᱛᱮ, ᱡᱟᱹᱛ ᱜᱚ ᱵᱟᱵᱟᱧ ᱮᱢᱟᱵᱮᱱ ᱠᱟᱱ, ᱡᱟᱹᱛᱤ ᱵᱟᱹᱵᱩ ᱡᱟᱹᱛᱤ ᱞᱮᱞᱮᱸᱜᱮ, ᱡᱟᱹᱛᱤ ᱵᱟᱹᱵᱩ ᱡᱟᱹᱛᱤ ᱠᱷᱮᱨᱣᱟᱞ᱾" ᱟᱵᱚ ᱱᱚᱣᱟ ᱟᱵᱚ ᱪᱷᱟᱹᱴᱭᱟᱹᱨ ᱨᱮᱱᱟᱜ ᱥᱮᱨᱮᱧ ᱛᱟᱵᱚᱱ, ᱪᱷᱟᱹᱴᱭᱟᱹᱨ ᱨᱮ ᱟᱛᱱᱟᱜ ᱥᱟᱠᱟᱢ ᱨᱮ ᱦᱚᱵᱚᱨ ᱠᱟᱛᱮ ᱢᱤᱫᱴᱟᱝ ᱡᱤᱵᱚᱱ ᱮᱦᱚᱵᱚᱜ ᱠᱟᱱᱟ, ᱢᱟᱱᱮ ᱮᱲᱮ ᱨᱮᱜᱮ ᱡᱤᱵᱚᱱ ᱫᱚ ᱮᱦᱚᱵᱚᱜ ᱠᱟᱱᱟ᱾ ᱱᱚᱣᱟ ᱮᱲᱮ ᱢᱟᱹᱱᱢᱤ ᱡᱟᱱᱟᱢ ᱫᱚ ᱮᱲᱮ ᱜᱮᱭᱟ, ᱱᱚᱣᱟ ᱮᱲᱮ ᱥᱮ ᱪᱮᱫ ᱵᱟᱭ ᱵᱩᱡᱽ ᱫᱟᱲᱮᱭᱟᱜᱼᱟ᱾ ᱛᱚ ᱚᱱᱟ ᱠᱷᱚᱱᱟᱜ ᱦᱟᱱᱛᱮ ᱟᱵᱚᱣᱟᱜ ᱫᱷᱚᱨᱚᱢ ᱯᱟᱸᱡᱟ ᱨᱮ ᱥᱟᱨᱡᱚᱢ ᱵᱩᱴᱟᱹ ᱨᱮ ᱟᱵᱚᱣᱟᱜ ᱠᱟᱛᱷᱟ ᱜᱚᱴᱟ ᱞᱮᱱᱟ, ᱫᱷᱚᱨᱚᱢ ᱜᱚᱴᱟ ᱞᱮᱱᱟ, ᱡᱤᱣᱤ ᱨᱮᱱᱟᱜ ᱛᱮᱛᱮᱫ ᱵᱷᱮᱫ ᱵᱷᱟᱸᱜᱟᱣ ᱞᱮᱱᱟ᱾ ᱛᱟᱦᱚᱞᱮ ᱢᱟᱹᱱᱢᱤ ᱮᱲᱮ ᱠᱷᱚᱱ ᱮᱦᱚᱵ ᱠᱟᱛᱮ ᱱᱚᱜᱼᱚ ᱱᱚᱣᱟ ᱥᱟᱹᱨᱤ ᱨᱮ ᱥᱮ ᱥᱟᱨᱡᱚᱢ ᱨᱮ, ᱥᱟᱹᱨᱤ ᱥᱟᱨᱡᱚᱢ ᱵᱩᱴᱟᱹ ᱨᱮ ᱡᱤᱭᱚᱱ ᱢᱩᱪᱟᱹᱫᱚᱜ ᱠᱟᱱᱟ᱾ ᱚᱱᱟ ᱦᱚᱛᱮᱡ ᱛᱮ ᱴᱷᱟᱹᱠᱩᱨ ᱥᱟᱹᱠᱷᱤ ᱠᱟᱛᱮ ᱜᱮ ᱱᱚᱣᱟ ᱠᱟᱹᱢᱤ ᱫᱚ ᱦᱩᱭᱩᱜᱼᱟ᱾ ᱴᱷᱟᱹᱠᱩᱨ ᱡᱤᱣᱤ ᱜᱮ ᱦᱟᱱᱟ ᱯᱩᱨᱤ ᱫᱚ ᱱᱩᱭ ᱫᱚ ᱟᱛᱟᱝ ᱮᱭᱟᱭ, ᱩᱱᱤ ᱜᱮ ᱜᱟᱹᱞᱤᱢ ᱠᱟᱱᱟᱭ᱾ ᱟᱫᱚ ᱚᱱᱟᱨᱮ ᱱᱚᱣᱟ ᱩᱱᱤᱭᱟᱜ ᱫᱟᱨᱮ ᱨᱩᱯ ᱨᱮ ᱚᱱᱟ ᱥᱟᱨᱡᱚᱢ ᱰᱟᱹᱨ ᱚᱸᱰᱮ ᱵᱤᱫ ᱦᱩᱭᱩᱜᱼᱟ᱾